ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱟᱭ, ᱵᱷᱟᱨᱚᱛ ᱨᱮ 5 ᱞᱟᱠᱷ ᱠᱟᱨᱳᱲ ᱰᱚᱞᱟᱨ ᱠᱟᱹᱣᱰᱤ ᱟᱹᱨᱤ ᱛᱟᱞᱟᱛᱮ ᱟᱹᱨᱩ ᱨᱮᱱᱟᱜ ᱡᱚᱥ ᱛᱟᱞᱢᱟ ᱥᱚᱨᱠᱟᱨ ᱫᱚ ᱟᱹᱰᱤ ᱜᱚᱴᱟᱝ ᱠᱟᱹᱢᱤ ᱦᱚᱨᱟᱭ ᱥᱟᱵ ᱟᱠᱟᱫᱼᱟ᱾ ᱱᱟᱣᱟ ᱫᱤᱞᱞᱤ ᱨᱮ ᱛᱮᱦᱮᱧ ᱵᱤᱨᱤᱫ ᱠᱤᱥᱟᱹᱬ ᱢᱟᱦᱟ ᱮᱥᱳᱪᱮᱢ ᱨᱮᱭᱟᱜ ᱦᱮᱞᱢᱮᱞ ᱨᱮ ᱩᱱᱤ ᱫᱚᱭ ᱢᱮᱱ ᱠᱮᱫᱼᱟ, ᱯᱟᱨᱚᱢᱮᱱ 5 ᱥᱮᱨᱢᱟ ᱨᱮ ᱫᱤᱥᱚᱢ ᱨᱮᱱᱟᱜ ᱠᱟᱹᱣᱰᱤ ᱯᱚᱨᱤᱥᱛᱷᱤᱛᱤ ᱡᱟᱦᱟᱸ ᱨᱮ ᱥᱮᱴᱮᱨ ᱟᱠᱟᱱᱟ, ᱚᱱᱟᱛᱮ ᱱᱚᱝᱠᱟᱱ ᱠᱟᱹᱢᱤ ᱟᱸᱜᱚᱪ ᱠᱟᱛᱮ ᱚᱸᱰᱮ ᱥᱮᱴᱮᱨ ᱫᱟᱲᱮᱭᱟᱜᱼᱟ᱾ ᱱᱚᱣᱟ ᱞᱟᱹᱜᱤᱫ ᱥᱟᱱᱟᱢ ᱠᱚ ᱠᱩᱨᱩᱢᱩᱴᱩ ᱦᱩᱭᱩᱜᱼᱟ᱾ ᱢᱟᱨᱟᱝ ᱢᱚᱱᱛᱨᱤ ᱫᱚ ᱟᱨᱦᱚᱸᱭ ᱢᱮᱱ ᱛᱚᱨᱟ ᱠᱮᱫᱼᱟ, 5-6 ᱥᱮᱨᱢᱟ ᱞᱟᱦᱟ ᱵᱷᱟᱨᱚᱛ ᱨᱮᱱᱟᱜ ᱠᱟᱹᱣᱰᱤ ᱟᱹᱨᱤ ᱞᱟᱹᱸᱫᱩᱲᱚᱜ ᱥᱮᱫ ᱜᱚᱭᱚᱱ ᱞᱮᱱᱟ᱾ ᱩᱱᱠᱩ ᱫᱚ ᱠᱷᱮᱢᱚᱛᱟ ᱨᱮ ᱦᱮᱡ ᱠᱟᱛᱮ ᱚᱱᱟ ᱴᱮᱠᱟᱣ ᱫᱟᱨᱟᱢ ᱠᱟᱛᱮ ᱱᱟᱯᱟᱭ ᱨᱮᱠᱚ ᱨᱩᱣᱟᱹᱲ ᱠᱮᱫᱼᱟ᱾ ᱩᱱᱤ ᱫᱚᱭ ᱢᱮᱱ ᱠᱮᱫᱼᱟ, ᱵᱷᱟᱨᱚᱛ ᱨᱮ ᱱᱚᱝᱠᱟᱱ ᱥᱚᱨᱠᱟᱨ ᱢᱮᱱᱟᱭᱟ, ᱡᱟᱦᱟᱸᱭ ᱪᱟᱹᱥᱤ, ᱠᱷᱟᱹᱴᱟᱹᱞᱤ ᱟᱨ ᱠᱚᱨᱯᱳᱨᱮᱴ ᱡᱮᱜᱮᱛ ᱨᱮᱱᱟᱜ ᱥᱟᱱᱟᱢ ᱠᱟᱛᱷᱟᱭ ᱟᱹᱱᱤ-ᱵᱷᱟᱹᱵᱤ ᱠᱟᱛᱮ ᱢᱮᱱᱟᱭᱟ᱾ ᱡᱷᱟᱲᱠᱷᱚᱸᱰ ᱵᱤᱫᱷᱟᱱ ᱥᱚᱵᱷᱟ ᱵᱟᱪᱷᱱᱟᱣ ᱨᱮᱱᱟᱜ ᱢᱚᱬᱮᱭᱟᱱᱟᱜ ᱟᱨ ᱢᱩᱪᱟᱹᱫ ᱫᱷᱟᱯ ᱨᱮ ᱛᱟᱨᱟᱥᱤᱧ 3 ᱴᱟᱲᱟᱝ ᱦᱟᱹᱵᱤᱡ ᱛᱮ 62.65 ᱦᱤᱸᱥ ᱵᱷᱳᱴ ᱟᱛᱟᱝ ᱟᱠᱟᱱᱟ᱾ ᱥᱟᱱᱛᱟᱞ ᱯᱟᱨᱜᱟᱱᱟ ᱨᱮᱱᱟᱜ ᱥᱟᱦᱮᱵᱽᱜᱚᱸᱡᱽ, ᱯᱟᱹᱠᱩᱲ, ᱫᱩᱢᱠᱟᱹ, ᱡᱟᱢᱛᱟᱲᱟ, ᱫᱮᱣᱜᱷᱚᱨ ᱟᱨ ᱜᱳᱰᱰᱟ ᱨᱮᱱᱟᱜ ᱛᱩᱨᱩᱭ ᱜᱚᱴᱟᱝ ᱡᱮᱞᱟ ᱨᱮ ᱢᱮᱱᱟᱜ 16 ᱜᱚᱴᱟᱝ ᱴᱷᱟᱶ ᱨᱮ ᱛᱮᱦᱮᱧ ᱵᱷᱳᱴ ᱟᱛᱟᱝ ᱦᱩᱭ ᱮᱱᱟ᱾ ᱢᱟᱣᱵᱟᱫᱤ ᱚᱨᱥᱚᱝ ᱵᱳᱨᱤᱭᱳ, ᱵᱟᱨᱦᱮᱴ, ᱞᱤᱴᱤᱯᱟᱲᱟ, ᱢᱚᱦᱮᱥᱯᱩᱨ ᱟᱨ ᱥᱤᱠᱟᱨᱤᱯᱟᱲᱟ, ᱱᱚᱣᱟ ᱢᱚᱬᱮ ᱜᱚᱴᱟᱝ ᱛᱟᱞᱢᱟ ᱨᱮ ᱥᱮᱛᱟᱜ 7 ᱴᱟᱲᱟᱝ ᱠᱷᱚᱱᱟᱜ ᱛᱟᱨᱟᱥᱤᱧ 3 ᱴᱟᱲᱟᱝ ᱦᱟᱹᱵᱤᱡ ᱟᱨ ᱵᱟᱹᱠᱤ 11 ᱜᱚᱴᱟᱝ ᱛᱟᱞᱢᱟ ᱨᱮ ᱵᱷᱳᱴ ᱟᱛᱟᱝ ᱫᱚ ᱟᱹᱭᱩᱵ 5 ᱴᱟᱲᱟᱝ ᱦᱟᱹᱵᱤᱡ ᱦᱩᱭ ᱮᱱᱟ᱾ ᱱᱤᱭᱟᱹ ᱫᱷᱟᱣ 28 ᱡᱚᱱᱟ ᱛᱤᱨᱞᱟᱹ ᱜᱷᱟᱞᱚᱜ 236 ᱡᱚᱱᱟ ᱨᱟᱹᱥᱤᱭᱟᱹ ᱠᱚ ᱛᱤᱸᱜᱩ ᱟᱠᱟᱱ ᱛᱟᱦᱮᱸᱱ᱾ ᱩᱱᱠᱩ ᱢᱩᱫᱽᱨᱮᱱ ᱧᱩᱢ ᱩᱨᱩᱢ ᱯᱚᱱᱚᱛ ᱨᱤᱱᱤᱡ ᱢᱚᱱᱛᱨᱤ ᱢᱟᱱᱚᱛᱟᱱ ᱞᱩᱭᱤᱥ ᱢᱟᱨᱟᱱᱰᱤ ᱟᱨ ᱨᱚᱬᱫᱷᱤᱨ ᱥᱤᱝ, JMM ᱱᱮᱛᱟ ᱢᱟᱱᱚᱛᱟᱱ ᱦᱮᱢᱚᱱᱛ ᱥᱚᱨᱮᱱ, ᱠᱚᱝᱜᱨᱮᱥ ᱱᱮᱛᱟ ᱟᱞᱚᱢᱜᱤᱨ ᱟᱞᱚᱢ, ᱡᱷᱟᱲᱠᱷᱚᱸᱰ ᱵᱤᱠᱟᱥ ᱢᱳᱨᱪᱟ ᱨᱤᱱᱤᱡ ᱯᱨᱚᱫᱤᱯ ᱡᱟᱫᱚᱵ ᱮᱢᱟᱱ ᱢᱮᱱᱟᱜ ᱠᱚᱣᱟ᱾ ᱩᱱᱱᱟᱣ ᱨᱮ ᱢᱤᱫ ᱛᱤᱨᱞᱟᱹ ᱜᱚᱢᱯᱟᱲ ᱤᱫᱤ ᱠᱟᱛᱮ ᱫᱷᱚᱨᱚᱢ ᱱᱟᱥᱟᱣ ᱟᱠᱟᱫ ᱢᱟᱢᱞᱟ ᱨᱮ ᱵᱟᱦᱮᱨ ᱟᱠᱟᱫᱮ ᱠᱚ ᱵᱤᱡᱮᱯᱤ ᱵᱤᱫᱷᱟᱭᱚᱠ ᱠᱩᱞᱫᱤᱯ ᱥᱤᱝ ᱥᱮᱝᱜᱚᱨ ᱫᱚ ᱫᱤᱞᱞᱤ ᱨᱮᱱᱟᱜ ᱟᱫᱟᱞᱚᱛ ᱡᱤᱵᱚᱱ ᱵᱷᱳᱨ ᱡᱤᱦᱚᱞ ᱥᱟᱥᱮᱛ ᱨᱮᱱᱟᱜ ᱦᱩᱠᱩᱢ ᱮ ᱮᱢ ᱟᱠᱟᱣᱟᱫᱮᱭᱟ᱾ ᱚᱱᱟ ᱥᱟᱶᱛᱮ ᱩᱱᱤ ᱫᱚ 25 ᱞᱟᱠᱷ ᱴᱟᱠᱟ ᱠᱚ ᱰᱟᱸᱰᱚᱢ ᱟᱠᱟᱫᱮᱭᱟ᱾ ᱵᱤᱫᱷᱟᱭᱚᱠ ᱥᱮᱝᱜᱟᱨ ᱫᱚ ᱢᱟᱱᱣᱟ ᱠᱚᱣᱟᱜ ᱯᱟᱹᱛᱭᱟᱹᱣ ᱪᱮᱛᱟᱱ ᱨᱮ ᱠᱩᱭᱟᱹᱭ ᱜᱚᱭᱚ ᱟᱠᱟᱫᱼᱟ ᱢᱮᱱᱛᱮ ᱢᱮᱱ ᱟᱠᱟᱫᱼᱟ᱾ ᱫᱷᱚᱨᱚᱢ ᱱᱟᱥᱟᱣ ᱟᱠᱟᱱ ᱛᱤᱨᱞᱟᱹ ᱫᱚ ᱠᱷᱚᱛᱤ ᱯᱩᱨᱚᱱ ᱵᱟᱵᱚᱛ ᱟᱨᱦᱚᱸ 10 ᱞᱟᱠᱷ ᱴᱟᱠᱟ ᱮᱢ ᱨᱮᱱᱟᱜ ᱦᱩᱠᱩᱢ ᱦᱚᱸᱭ ᱮᱢ ᱟᱠᱟᱫᱼᱟ᱾ ᱱᱚᱣᱟ ᱪᱟᱸᱫᱚ ᱢᱩᱫᱽ ᱨᱮᱜᱮ ᱥᱮᱝᱜᱟᱨ ᱫᱚ ᱰᱟᱸᱰᱚᱢ ᱴᱟᱠᱟ ᱮᱢ ᱞᱟᱹᱜᱤᱫ ᱠᱚ ᱢᱮᱱ ᱟᱠᱟᱣᱟᱫᱮᱭᱟ᱾ ᱫᱩᱜ ᱫᱟᱨᱟᱢ ᱫᱤᱥᱟᱹ ᱥᱤᱵᱤᱟᱭ 3 ᱪᱟᱸᱫᱚ ᱚᱱᱛᱚᱨ ᱚᱲᱮ ᱚᱲᱯᱟᱛ ᱮ ᱧᱮᱞᱟ᱾ ᱜᱷᱟᱨᱚᱸᱡᱽ ᱠᱚᱣᱟᱜ ᱚᱲᱟᱜ ᱵᱷᱟᱲᱟ ᱵᱟᱵᱚᱛ ᱯᱚᱱᱚᱛ ᱥᱚᱨᱠᱟᱨ 1 ᱥᱮᱨᱢᱟ ᱦᱟᱹᱵᱤᱡ ᱪᱟᱸᱫᱚ ᱯᱤᱪᱷᱤ 15,000 ᱴᱟᱠᱟᱭ ᱮᱢᱚᱜᱼᱟ ᱢᱮᱱᱛᱮ ᱦᱚᱸ ᱡᱮᱞᱟ ᱟᱫᱟᱞᱚᱛ ᱫᱚᱭ ᱢᱮᱱ ᱟᱠᱟᱫᱼᱟ᱾ ᱠᱳᱞᱠᱟᱛᱟ ᱜᱷᱟᱞᱚᱜ ᱯᱚᱱᱚᱛ ᱡᱟᱠᱟᱛ ᱨᱮ ᱠᱟᱱᱠᱟᱱᱟᱣ ᱨᱟᱵᱟᱝ ᱯᱟᱲᱟᱣ ᱟᱠᱟᱱᱟ᱾ ᱢᱟᱦᱟᱱᱟᱜᱟᱨ ᱟᱨ ᱫᱚᱠᱷᱤᱱ ᱵᱚᱝᱜᱚ ᱨᱮᱱᱟᱜ ᱠᱤᱪᱷᱩ ᱡᱮᱞᱟ ᱠᱚᱨᱮ ᱦᱚᱞᱟ ᱥᱩᱭᱩᱲ ᱨᱟᱵᱟᱝ ᱦᱚᱭ ᱵᱚᱞᱚ ᱟᱠᱟᱱᱟ᱾ ᱟᱞᱤᱯᱩᱨ ᱦᱚᱭ ᱦᱤᱸᱥᱤᱫ ᱫᱚᱯᱛᱚᱨ ᱠᱷᱚᱱ ᱵᱟᱲᱟᱭ ᱧᱟᱢ ᱟᱠᱟᱱᱟ, ᱜᱟᱯᱟ ᱟᱨ ᱢᱮᱭᱟᱝ ᱦᱚᱸ ᱯᱚᱨᱤᱥᱛᱷᱤᱛᱤ ᱫᱚ ᱱᱚᱝᱠᱟ ᱜᱮ ᱛᱟᱦᱮᱱᱟ᱾ ᱠᱳᱞᱠᱟᱛᱟ, ᱵᱟᱱᱟᱨ 24 ᱯᱚᱨᱜᱚᱱᱟ, ᱦᱩᱜᱽᱞᱤ ᱟᱨ ᱱᱚᱫᱤᱭᱟ ᱨᱮ ᱛᱮᱦᱮᱧ ᱦᱚᱸ ᱨᱮᱭᱟᱲ ᱫᱚ ᱯᱟᱲᱟᱜ ᱜᱮᱭᱟ᱾ ᱚᱱᱟ ᱵᱮᱜᱚᱨ ᱵᱟᱸᱠᱩᱲᱟ, ᱯᱩᱨᱩᱞᱤᱭᱟᱹ, ᱵᱤᱨᱵᱷᱩᱢ, ᱯᱩᱨᱩᱵ ᱟᱨ ᱯᱚᱪᱷᱤᱢ ᱵᱚᱨᱫᱷᱚᱢᱟᱱ ᱥᱟᱶᱛᱮ ᱢᱩᱨᱥᱤᱫᱟᱵᱟᱫᱽ ᱨᱮ ᱫᱟᱨᱟᱭ ᱠᱟᱱ 24 ᱜᱷᱚᱱᱴᱟ ᱨᱮ ᱨᱮᱭᱟᱲ ᱫᱤᱥᱟᱹ ᱠᱚ ᱥᱚᱱᱛᱚᱨ ᱟᱠᱟᱫ ᱠᱚᱣᱟ᱾ ᱠᱳᱞᱠᱟᱛᱟ ᱨᱮᱭᱟᱜ ᱮᱞᱟᱝ ᱡᱚᱠᱷᱟ ᱛᱮᱦᱮᱧ ᱟᱨᱦᱚᱸ ᱠᱚᱢᱚᱜᱚᱜ ᱠᱟᱱᱟ᱾ ᱟᱞᱤᱯᱩᱨ ᱨᱮ ᱛᱮᱦᱮᱧ ᱥᱮᱛᱟᱜ ᱡᱚᱛᱚ ᱠᱷᱚᱱᱟᱜ ᱠᱚᱢ ᱮᱞᱟᱝ ᱡᱚᱠᱷᱟ ᱨᱮᱠᱚᱨᱰ ᱟᱠᱟᱱᱟ 11.6 ᱰᱤᱜᱽᱨᱤ ᱥᱮᱞᱥᱤᱭᱟᱥ, ᱥᱟᱹᱵᱷᱤᱠ ᱠᱷᱚᱱ 3 ᱰᱤᱜᱽᱨᱤ ᱠᱚᱢ᱾ ᱫᱚᱠᱷᱤᱱ ᱵᱚᱝᱜᱚ ᱨᱮᱭᱟᱜ ᱡᱮᱞᱟ ᱠᱚᱨᱮ ᱡᱚᱛᱚ ᱠᱷᱚᱱ ᱠᱚᱢ ᱮᱞᱟᱝ ᱡᱚᱠᱷᱟ 6.7 ᱰᱤᱜᱽᱨᱤ ᱨᱮ ᱛᱤᱸᱜᱩ ᱫᱟᱲᱮᱭᱟᱜᱼᱟ᱾ ᱟᱹᱱᱟᱹᱨᱩ, ᱱᱟᱜᱟᱨᱤᱭᱟᱹ ᱟᱹᱱᱟᱹᱨᱤ ᱟᱨ ᱮᱱᱟᱨᱥᱤ ᱤᱫᱤ ᱠᱟᱛᱮ ᱫᱤᱥᱚᱢ ᱢᱟᱦᱟᱞ ᱯᱟᱦᱴᱟ ᱠᱷᱚᱱ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱫᱤᱥᱩᱣᱟᱹ ᱵᱷᱳᱴ ᱦᱩᱭᱩᱜ ᱞᱮᱠᱟᱱ ᱠᱟᱛᱷᱟ ᱫᱚ ᱥᱚᱝᱥᱚᱫ ᱨᱮᱭᱟᱜ ᱚᱯᱚᱢᱟᱱ ᱠᱟᱱᱟ ᱢᱮᱱᱛᱮ ᱠᱮᱱᱫᱨᱤᱭᱚ ᱢᱚᱱᱛᱨᱤ ᱢᱟᱱᱚᱛᱤᱭᱟᱹ ᱥᱢᱨᱤᱛᱤ ᱤᱨᱟᱱᱤᱭ ᱢᱮᱱ ᱟᱠᱟᱫᱼᱟ᱾ ᱠᱳᱞᱠᱟᱛᱟ ᱨᱮ ᱛᱮᱦᱮᱧ ᱢᱤᱫ ᱟᱠᱷᱲᱟ ᱨᱮ ᱡᱤᱨᱟᱹᱣ ᱚᱠᱛᱚ ᱠᱷᱚᱵᱚᱨᱤᱭᱟᱹ ᱠᱚᱭ ᱠᱩᱠᱞᱤ ᱨᱮᱭᱟᱜ ᱛᱮᱞᱟ ᱞᱮᱠᱟᱛᱮ ᱩᱱᱤ ᱫᱚ ᱱᱚᱣᱟ ᱠᱟᱛᱷᱟᱭ ᱢᱮᱱ ᱠᱮᱫᱼᱟ᱾ ᱢᱮᱱ ᱛᱚᱨᱟ ᱞᱮᱠ ᱠᱟᱱᱟ, ᱦᱚᱞᱟ ᱠᱳᱞᱠᱟᱛᱟ ᱨᱮᱱᱟᱜ ᱨᱟᱱᱤ ᱨᱟᱥᱢᱚᱱᱤ ᱮᱵᱷᱮᱱᱤᱭᱩ CAA ᱟᱨ ᱮᱱᱟᱨᱥᱤ ᱵᱤᱨᱳᱫᱷᱤ ᱢᱮᱞᱟᱱ ᱟᱠᱷᱲᱟ ᱠᱷᱚᱱᱟᱜ ᱢᱩᱠᱷᱭᱚᱢᱚᱱᱛᱨᱤ ᱫᱤᱥᱩᱣᱟᱹ ᱵᱷᱳᱴ ᱦᱩᱭᱩᱜ ᱞᱟᱹᱜᱤᱫ ᱫᱟᱹᱵᱤ ᱨᱟᱠᱟᱵ ᱟᱠᱟᱫᱼᱟ᱾ ᱫᱤᱥᱩᱣᱟᱹ ᱵᱷᱳᱴ ᱨᱮ ᱦᱟᱨᱟᱣ ᱞᱮᱱᱠᱷᱟᱡ ᱛᱟᱞᱢᱟ ᱥᱚᱨᱠᱟᱨ ᱥᱟᱦᱟᱜ ᱦᱩᱭᱩᱜᱼᱟ ᱢᱮᱱᱛᱮ ᱦᱚᱸᱭ ᱢᱮᱱ ᱠᱮᱫᱼᱟ᱾ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱟᱱᱠᱟᱲ ᱧᱤᱫᱟᱹ ᱜᱮ ᱴᱩᱭᱤᱴ ᱛᱟᱞᱟᱛᱮ ᱢᱩᱠᱷᱭᱚᱢᱚᱱᱛᱨᱤ ᱱᱚᱣᱟ ᱠᱟᱛᱷᱟ ᱨᱩᱣᱟᱹᱲ ᱠᱟᱜ ᱞᱟᱹᱜᱤᱫ ᱮ ᱱᱮᱦᱚᱨ ᱟᱠᱟᱣᱟᱫᱮᱭᱟ᱾ ᱮᱢᱟᱱ ᱞᱮᱠᱟᱱ ᱵᱮᱵᱟᱹᱲᱤᱡ ᱜᱷᱚᱴᱚᱱ ᱠᱚ ᱮᱛᱚᱢ ᱞᱟᱹᱜᱤᱫ ᱦᱟᱣᱲᱟ ᱡᱮᱞᱟ ᱨᱮᱭᱟᱜ ᱡᱩᱫᱟᱹ ᱡᱩᱫᱟᱹ ᱴᱚᱴᱷᱟ ᱨᱮ ᱤᱱᱴᱟᱨᱱᱮᱴ ᱥᱟᱨᱵᱷᱟᱨ ᱵᱚᱱᱫᱚ ᱠᱟᱜ ᱨᱮᱭᱟᱜ ᱢᱮᱭᱟᱫ ᱛᱮᱦᱮᱧ ᱟᱹᱭᱩᱵ 5 ᱴᱟᱲᱟᱝ ᱦᱟᱹᱵᱤᱡ ᱛᱟᱦᱮᱸ ᱠᱟᱱᱟ᱾ ᱱᱚᱫᱤᱭᱟ ᱡᱮᱞᱟ ᱨᱮᱱᱟᱜ ᱠᱤᱪᱷᱩ ᱴᱚᱴᱷᱟ ᱨᱮ ᱦᱚᱞᱟ ᱧᱤᱫᱟᱹ 11 ᱴᱟᱲᱟᱝ ᱠᱷᱚᱱᱟᱜ ᱤᱱᱴᱟᱨᱱᱮᱴ ᱥᱟᱨᱵᱷᱟᱨ ᱛᱟᱭᱚᱢ ᱫᱟᱨᱟᱢ ᱦᱩᱠᱩᱢ ᱟᱹᱣᱨᱤ ᱧᱟᱢᱚᱜ ᱵᱷᱳᱨ ᱵᱚᱱᱫᱚ ᱜᱮ ᱛᱟᱦᱮᱱᱟ᱾ ᱫᱚᱠᱷᱤᱱ 24 ᱯᱚᱨᱜᱚᱱᱟ ᱨᱮᱭᱟᱜ ᱵᱟᱨᱩᱭᱯᱩᱨ ᱟᱨ ᱠᱮᱱᱤᱝ ᱢᱚᱦᱠᱩᱢᱟ ᱨᱮᱦᱚᱸ ᱤᱱᱴᱟᱨᱱᱮᱴ ᱥᱟᱨᱵᱷᱟᱨ ᱦᱚᱞᱟ ᱟᱹᱭᱩᱵ 6 ᱴᱟᱲᱟᱝ ᱠᱷᱚᱱᱟᱜ ᱛᱮᱦᱮᱧ ᱟᱹᱭᱩᱵ 6 ᱴᱟᱲᱟᱝ ᱦᱟᱹᱵᱤᱡ ᱵᱚᱱᱫᱚ ᱟᱠᱟᱱ ᱛᱟᱦᱮᱸᱫ᱾ ᱯᱚᱱᱚᱛ ᱵᱤᱡᱮᱯᱤ ᱯᱟᱨᱥᱮᱛ ᱢᱟᱱᱚᱛᱟᱱ ᱫᱤᱞᱤᱯ ᱜᱷᱳᱥ ᱫᱟᱹᱵᱤ ᱟᱠᱟᱫᱟᱭ, ᱱᱟᱣᱟᱱ ᱱᱟᱜᱟᱨᱤᱭᱟᱹ ᱟᱹᱱᱟᱹᱨᱤ ᱵᱤᱨᱩᱫᱽ ᱨᱮ ᱯᱚᱱᱚᱛ ᱡᱟᱠᱟᱛ ᱨᱮ ᱟᱸᱫᱳᱲ ᱨᱮᱞᱟᱣ ᱚᱠᱛᱚ ᱡᱟᱦᱟᱸᱭ ᱠᱚ ᱥᱮᱸᱜᱮᱞ ᱥᱟᱞᱜᱟᱣ ᱟᱨ ᱦᱤᱸᱥᱟᱹᱞᱤᱭᱟᱹ ᱜᱷᱚᱴᱚᱱ ᱥᱟᱶ ᱡᱚᱯᱚᱲ ᱢᱮᱱᱟᱜ ᱠᱚᱣᱟ, ᱩᱱᱠᱩ ᱫᱚ ᱵᱟᱝᱞᱟᱫᱮᱥ ᱠᱷᱚᱱ ᱯᱟᱹᱴᱩᱵ ᱯᱟᱨᱚᱢ ᱢᱟᱱᱣᱟ ᱠᱟᱱᱟ ᱠᱚ᱾ ᱦᱚᱞᱟ ᱯᱚᱪᱷᱤᱢ ᱢᱮᱫᱽᱱᱤᱯᱩᱨ ᱡᱮᱞᱟ ᱨᱮᱭᱟᱜ ᱟᱹᱱᱟᱹᱨᱩ ᱱᱟᱜᱟᱨᱤᱭᱟᱹ ᱟᱹᱱᱟᱹᱨᱤ ᱨᱮ ᱥᱟᱭ ᱮᱢ ᱠᱟᱛᱮ ᱢᱤᱫ ᱡᱚᱢᱮᱞᱟᱭ ᱨᱮ ᱫᱤᱞᱤᱯ ᱵᱟᱹᱵᱩ ᱫᱚ ᱱᱚᱣᱟ ᱠᱟᱛᱷᱟᱭ ᱢᱮᱱ ᱠᱮᱫᱟ᱾ ᱯᱚᱱᱚᱛ ᱨᱮ ᱯᱟᱨᱚᱢᱮᱱ ᱛᱤᱱᱤᱱ ᱜᱟᱱ ᱢᱟᱦᱟ ᱨᱮ ᱫᱤᱥᱩᱣᱟᱹ ᱠᱚᱣᱟᱜ ᱫᱩᱨᱤᱵᱽ ᱡᱟᱦᱟᱸᱭ ᱠᱚᱠᱚ ᱫᱷᱟᱱ ᱫᱷᱟᱹᱥᱩᱲᱮᱫ ᱠᱟᱱᱟ, ᱩᱱᱠᱩ ᱫᱚ ᱢᱚᱢᱚᱛᱟ ᱵᱮᱱᱟᱨᱡᱤ ᱨᱮᱱ ᱢᱟᱱᱣᱟ ᱠᱟᱱᱟ ᱠᱚ ᱢᱮᱱᱛᱮ ᱩᱱᱤᱭᱟᱜ ᱫᱟᱹᱵᱤ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ, ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱞᱟᱦᱟᱣᱟᱠᱟᱱ ᱛᱤᱨᱞᱟᱹ ᱪᱚᱱᱫᱚᱱᱤ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱢᱮᱱᱟᱭᱟ ᱱᱟᱣᱢᱤ ᱥᱟᱱᱛᱤ ᱦᱮᱢᱵᱽᱨᱚᱢ᱾ ᱛᱮᱦᱮᱧ ᱫᱚᱯᱮ ᱟᱸᱡᱚᱢᱟ ᱯᱳᱭᱞᱳ ᱦᱟᱹᱴᱤᱧ᱾ ᱛᱮᱦᱮᱧ ᱟᱵᱚᱣᱟᱜ ᱱᱚᱣᱟ ᱯᱨᱳᱜᱨᱟᱢ ᱨᱮ ᱢᱮᱱᱟᱭᱟ ᱢᱟᱱᱚᱛᱤᱭᱟᱹ ᱪᱚᱱᱫᱚᱱᱤ ᱴᱩᱰᱩ, ᱥᱯᱮᱥᱟᱞ ᱥᱮᱠᱨᱮᱴᱟᱨᱤ, ᱦᱟᱭᱟᱨ ᱮᱰᱩᱠᱮᱥᱚᱱ᱾ ᱢᱟᱱᱚᱛᱤᱭᱟᱹ, ᱟᱹᱰᱤ ᱜᱩᱱ ᱢᱟᱱᱟᱣ ᱡᱚᱦᱟᱨ ᱱᱚᱣᱟ ᱥᱟᱱᱛᱟᱞᱤ ᱟᱠᱷᱲᱟ ᱨᱮ ᱮᱢ ᱦᱮᱡ ᱥᱮᱞᱮᱫ ᱟᱠᱟᱱᱟ᱾ ᱟᱢ ᱵᱟᱵᱚᱫ ᱛᱮ ᱥᱮ ᱥᱟᱶᱛᱟ ᱵᱟᱵᱚᱫ ᱛᱮ ᱪᱮᱫ ᱞᱮᱠᱟ ᱪᱮᱫ ᱠᱚ ᱟᱢᱮᱢ ᱠᱟᱹᱢᱤ ᱠᱟᱱᱟ ᱥᱮ ᱦᱩᱫᱤᱥ ᱪᱤᱱᱛᱟᱹ ᱠᱚ ᱢᱮᱱᱟᱜ ᱛᱟᱢᱟ, ᱚᱱᱟ ᱠᱚ ᱞᱟᱹᱭ ᱟᱵᱚᱱ ᱞᱟᱹᱜᱤᱫ, ᱞᱟᱹᱭ ᱦᱟᱹᱴᱤᱧ ᱟᱵᱚᱱ ᱞᱟᱹᱜᱤᱫ᱾ ᱟᱫᱚ ᱟᱹᱰᱤ ᱜᱩᱱ ᱢᱟᱱᱟᱣ ᱡᱚᱦᱟᱨ ᱢᱟᱲᱟᱝ ᱨᱮ᱾ ᱟᱨ ᱱᱤᱛ ᱫᱚ ᱟᱢ ᱵᱟᱵᱚᱫ ᱛᱮ ᱛᱷᱚᱲᱟ ᱞᱟᱹᱭ ᱟᱵᱚᱱ ᱢᱮ᱾ ᱤᱧ ᱫᱚ ᱪᱚᱱᱫᱚᱱᱤ ᱴᱩᱰᱩ, ᱱᱤᱛᱚᱜ ᱫᱚ ᱥᱯᱮᱥᱟᱞ ᱥᱮᱠᱨᱮᱴᱟᱨᱤ ᱦᱟᱭᱟᱨ ᱮᱰᱩᱠᱮᱥᱚᱱ ᱰᱤᱯᱟᱨᱴᱢᱮᱱᱴ ᱨᱮᱧ ᱠᱟᱹᱢᱤ ᱠᱟᱱᱟ᱾ ᱟᱨ ᱚᱲᱟᱜ ᱫᱚ ᱱᱤᱛᱚᱜ ᱫᱚ ᱠᱳᱞᱠᱟᱛᱟ ᱨᱮᱜᱮ, ᱢᱮᱱᱠᱷᱟᱱ ᱯᱟᱹᱦᱤᱞ ᱚᱲᱟᱜ ᱫᱚ ᱱᱤᱛ ᱦᱚᱸ ᱢᱮᱱᱟᱜᱼᱟ, ᱥᱮ ᱞᱟᱦᱟ ᱛᱮᱦᱚᱸ ᱛᱟᱦᱮᱸ ᱠᱟᱱᱟ, ᱟᱛᱳ ᱚᱲᱟᱜ ᱨᱮᱜᱮ, ᱥᱟᱞᱜᱨᱟᱢ᱾ ᱟᱨ ᱱᱤᱛᱚᱜ ᱫᱚ ᱵᱟᱞᱩᱨᱜᱷᱟᱴ, ᱫᱚᱠᱠᱷᱤᱱ ᱫᱤᱱᱟᱡᱽᱯᱩᱨ ᱡᱮᱞᱟ ᱨᱮ᱾ ᱟᱹᱰᱤ ᱥᱟᱨᱦᱟᱣ, ᱟᱹᱰᱤ ᱡᱚᱦᱟᱨ᱾ ᱛᱮᱦᱮᱧᱟᱜ ᱱᱚᱣᱟ ᱟᱠᱷᱲᱟ ᱨᱮ ᱤᱧ ᱯᱮ ᱦᱚᱦᱚ ᱠᱟᱣᱫᱤᱧᱟ ᱟᱨ ᱤᱧᱟᱹᱜ ᱠᱟᱹᱴᱤᱡ ᱠᱟᱛᱷᱟ ᱞᱟᱹᱭ ᱥᱚᱫᱚᱨ ᱞᱟᱹᱜᱤᱫ ᱟᱯᱮ ᱯᱮ ᱱᱮᱣᱛᱟ ᱟᱠᱟᱫᱤᱧᱟ, ᱚᱱᱟ ᱤᱭᱟᱹᱛᱮ ᱟᱭᱢᱟ ᱟᱭᱢᱟ ᱥᱟᱨᱦᱟᱣ᱾ ᱟᱢᱟᱜ ᱦᱤᱡᱩᱜ ᱛᱮ ᱟᱞᱮᱭᱟᱜ ᱱᱚᱣᱟ ᱟᱠᱷᱲᱟ ᱥᱚᱦᱟᱱ ᱟᱠᱟᱱᱟ᱾ ᱟᱨ ᱟᱢ ᱴᱷᱮᱡ ᱠᱷᱚᱱ ᱟᱭᱢᱟ ᱡᱤᱱᱤᱥ ᱵᱟᱰᱟᱭ ᱨᱮᱭᱟᱜ ᱢᱮᱱᱟᱜᱼᱟ, ᱚᱠᱟ ᱫᱚ ᱟᱞᱮ ᱦᱚᱸᱞᱮ ᱵᱟᱰᱟᱭᱟ ᱟᱨ ᱟᱸᱡᱚᱢ ᱠᱚᱦᱚᱸ ᱡᱚᱛᱚ ᱦᱚᱲ ᱠᱚ ᱵᱟᱰᱟᱭᱟ᱾ ᱟᱫᱚ ᱱᱚᱣᱟ ᱱᱤᱛ ᱚᱠᱟ ᱦᱩᱫᱟᱹ ᱨᱮ ᱢᱮᱱᱟᱢ, ᱚᱱᱟ ᱦᱟᱹᱵᱤᱡ ᱥᱮᱴᱮᱨᱚᱜ ᱨᱮᱭᱟᱜ ᱫᱚ ᱪᱮᱫ ᱞᱮᱠᱟ ᱡᱟᱛᱨᱟ ᱛᱟᱦᱮᱸᱭᱮᱱ ᱛᱟᱢᱟ? ᱡᱟᱛᱨᱟ ᱫᱚ ᱟᱹᱰᱤ ᱥᱚᱦᱚᱡ ᱫᱚ ᱵᱟᱝ ᱠᱟᱱᱟ, ᱟᱹᱰᱤ ᱮᱴᱠᱮᱴᱚᱬᱮ ᱢᱚᱫᱽᱫᱷᱮ ᱛᱮᱜᱮ ᱦᱮᱡ ᱥᱮᱴᱮᱨ ᱦᱩᱭ ᱠᱟᱱᱟ᱾ ᱠᱟᱨᱚᱱ ᱵᱟᱞᱩᱨᱜᱷᱟᱴ ᱴᱟᱣᱩᱱ ᱠᱷᱚᱱ ᱯᱨᱟᱭ 10 ᱠᱤᱞᱳᱢᱤᱴᱟᱨ ᱵᱷᱤᱛᱨᱤ ᱢᱤᱫᱴᱮᱱ ᱟᱛᱳ ᱨᱮ ᱟᱞᱮᱭᱟᱜ ᱚᱲᱟᱜ᱾ ᱩᱱ ᱥᱚᱢᱚᱭ 10 ᱠᱤᱞᱳᱢᱤᱴᱟᱨ ᱨᱮᱰᱤᱭᱟᱥ ᱨᱮ ᱡᱟᱦᱟᱱ ᱥᱠᱩᱞ ᱵᱟᱝ ᱛᱟᱦᱮᱸ ᱠᱟᱱᱟ᱾ ᱛᱚ ᱵᱟᱵᱟ ᱩᱱ ᱥᱚᱢᱚᱭ ᱦᱩᱫᱤᱥ ᱞᱮᱱᱟ ᱡᱮ ᱴᱟᱣᱩᱱ ᱨᱮ ᱠᱩᱲᱤ ᱜᱤᱫᱽᱨᱟᱹ ᱠᱚ ᱟᱹᱰᱤ ᱢᱚᱡᱽ ᱥᱟᱹᱲᱤ ᱵᱟᱸᱫᱮ ᱠᱟᱛᱮᱫ ᱥᱠᱩᱞ ᱠᱚ ᱪᱟᱞᱟᱜ, ᱫᱤᱫᱤᱢᱩᱱᱤ ᱠᱚ ᱧᱮᱞ ᱠᱚᱣᱟ᱾ ᱚᱱᱟ ᱤᱭᱟᱹᱛᱮ ᱵᱟᱵᱟ ᱟᱹᱰᱤ ᱥᱟᱱᱟ ᱛᱟᱦᱮᱸ ᱠᱟᱱᱟ ᱡᱮ ᱤᱧ ᱨᱮᱱ ᱠᱩᱲᱤ ᱦᱚᱯᱚᱱ ᱦᱚᱸ ᱚᱱᱠᱟ ᱡᱩᱫᱤ ᱠᱚ ᱚᱞᱚᱜ ᱯᱟᱲᱦᱟᱜ ᱠᱚ ᱪᱮᱫ ᱞᱮᱠᱷᱟᱱ, ᱛᱟᱦᱚᱞᱮ ᱟᱹᱰᱤ ᱢᱚᱡᱽ ᱩᱱᱠᱩ ᱞᱮᱠᱟ ᱪᱟᱞᱟᱣ ᱫᱟᱲᱮᱭᱟᱜᱼᱟ, ᱚᱯᱷᱤᱥ ᱠᱚ ᱪᱟᱞᱟᱣ ᱫᱟᱲᱮᱭᱟᱜᱼᱟ, ᱥᱠᱩᱞ ᱠᱚ ᱪᱟᱞᱟᱣ ᱫᱟᱲᱮᱭᱟᱜᱼᱟ᱾ ᱛᱚ ᱚᱱᱠᱟ ᱞᱮᱠᱟ ᱛᱮᱜᱮ ᱵᱟᱵᱟ ᱯᱨᱚᱛᱷᱚᱢ ᱫᱚ ᱨᱟᱹᱦᱩᱛᱟᱲᱟ ᱢᱤᱥᱚᱱ, ᱤᱱᱟᱹ ᱛᱟᱭᱱᱚᱢ ᱦᱚᱞᱤ ᱠᱨᱚᱥ ᱠᱚᱱᱵᱷᱮᱱᱴ ᱨᱟᱡᱤᱵᱽᱯᱩᱨ, ᱜᱚᱝᱜᱟᱨᱟᱢᱯᱩᱨ, ᱚᱱᱟ ᱥᱠᱩᱞ ᱨᱮᱭ ᱵᱷᱚᱨᱛᱤ ᱞᱤᱫᱤᱧᱟ᱾ ᱟᱨ ᱚᱸᱰᱮ ᱠᱞᱟᱥ 7 ᱯᱚᱨᱡᱚᱱᱛᱚᱧ ᱯᱟᱲᱦᱟᱣ ᱞᱮᱱᱟ᱾ ᱤᱱᱟᱹ ᱠᱟᱛᱮᱫ ᱵᱟᱞᱩᱨᱜᱷᱟᱴ ᱠᱷᱟᱫᱤᱢᱯᱩᱨ ᱜᱟᱨᱞᱥ ᱥᱠᱩᱞ ᱨᱮᱧ ᱯᱟᱲᱦᱟᱣ ᱮᱱᱟ᱾ ᱚᱸᱰᱮ ᱠᱞᱟᱥ 12 ᱯᱟᱥ ᱠᱟᱛᱮᱫ ᱵᱟᱞᱩᱨᱜᱷᱟᱴ ᱠᱚᱞᱮᱡᱽ ᱨᱮ ᱠᱮᱢᱮᱥᱴᱨᱤ ᱚᱱᱟᱨᱥ ᱱᱤᱭᱮᱧ ᱯᱟᱲᱦᱟᱣ ᱮᱱᱟ᱾ ᱟᱪᱪᱷᱟ᱾ ᱛᱚ ᱤᱱᱟᱹ ᱛᱟᱭᱱᱚᱢ ᱟᱨᱦᱚᱸ ᱜᱚᱲᱚ ᱠᱚᱠᱚ ᱛᱟᱦᱮᱸ ᱠᱟᱱᱟ, ᱡᱟᱦᱟᱸᱭ ᱠᱚ ᱦᱩᱫᱤᱥ ᱞᱟᱦᱟ ᱟᱹᱫᱤᱧᱟ ᱡᱮ WBCS ᱯᱚᱨᱤᱠᱠᱷᱟᱢ ᱮᱢ ᱫᱟᱲᱮᱭᱟᱜᱼᱟ᱾ ᱛᱚ WBCS ᱯᱚᱨᱤᱠᱠᱷᱟ 1991 ᱥᱟᱞ ᱨᱮᱧ ᱮᱢ ᱠᱮᱫᱟ᱾ ᱮᱢ ᱠᱟᱛᱮᱫ WBCS executive group A ᱨᱮᱜᱤᱧ ᱥᱤᱞᱮᱠᱴ ᱮᱱᱟ᱾ ᱟᱨ ᱯᱟᱹᱦᱤᱞ ᱫᱷᱟᱣ ᱨᱮᱜᱮ? ᱦᱮᱸ, ᱯᱟᱹᱦᱤᱞ ᱫᱷᱟᱣ ᱨᱮᱜᱮ᱾ ᱯᱟᱹᱦᱤᱞ ᱥᱤᱞᱮᱠᱥᱚᱱ ᱛᱟᱭᱱᱚᱢ ᱴᱨᱮᱱᱤᱝ ᱦᱩᱭᱮᱱ ᱛᱟᱞᱮᱭᱟ ᱮᱰᱢᱤᱱᱤᱥᱴᱨᱮᱴᱤᱵᱷ ᱴᱨᱮᱱᱤᱝ ᱤᱱᱥᱴᱤᱴᱤᱭᱩᱴ ᱥᱚᱞᱴ ᱞᱮᱠ ᱨᱮ᱾ ᱤᱱᱟᱹ ᱠᱟᱛᱮᱫ ᱥᱟᱞᱵᱚᱱᱤ ᱢᱮᱫᱽᱱᱤᱯᱩᱨ ᱨᱮ᱾ ᱴᱨᱮᱱᱤᱝ ᱛᱟᱭᱱᱚᱢ ᱡᱮᱞᱟ ᱨᱮᱠᱚ ᱠᱩᱞ ᱠᱮᱫ ᱞᱮᱭᱟ᱾ ᱤᱧ ᱫᱚ ᱢᱟᱞᱫᱟ ᱨᱤᱧ ᱛᱟᱦᱮᱸ ᱠᱟᱱᱟ᱾ ᱢᱟᱞᱫᱟ ᱨᱮ 6 ᱢᱟᱥ ᱞᱮᱠᱟ ᱴᱨᱮᱱᱤᱝ ᱦᱩᱭᱱᱟ᱾ ᱤᱱᱟᱹ ᱠᱟᱛᱮᱫ ᱵᱤᱵᱷᱤᱱᱱᱚ ᱵᱞᱚᱠ ᱠᱚ ᱧᱮᱞ ᱦᱚᱪᱚ ᱠᱮᱫ ᱞᱮᱭᱟ᱾ ᱯᱨᱟᱭ ᱟᱨᱚ 1.5 ᱵᱚᱪᱷᱚᱨ ᱚᱸᱰᱮ ᱜᱤᱧ ᱛᱟᱦᱮᱸᱭᱮᱱᱟ᱾ ᱤᱱᱟᱹ ᱠᱟᱛᱮᱫ ᱜᱟᱡᱚᱞ ᱨᱮᱠᱚ BDO ᱠᱤᱫᱤᱧᱟ᱾ ᱟᱪᱪᱷᱟ᱾ ᱛᱚ ᱵᱞᱚᱠ ᱰᱮᱵᱷᱞᱚᱯᱢᱮᱱᱴ ᱚᱯᱷᱤᱥᱟᱨ ᱦᱤᱥᱟᱹᱵ ᱛᱮ ᱯᱨᱟᱭ 5 ᱵᱚᱪᱷᱚᱨ ᱞᱮᱠᱟᱧ ᱛᱟᱦᱮᱸ ᱠᱟᱱᱟ᱾ 5 ᱵᱚᱪᱷᱚᱨ ᱛᱟᱭᱱᱚᱢ ᱵᱟᱸᱠᱩᱲᱟ ᱨᱮᱠᱚ ᱴᱨᱟᱱᱥᱯᱷᱟᱨ ᱠᱤᱫᱤᱧᱟ᱾ ᱚᱸᱰᱮ ᱦᱩᱭᱩᱜ ᱠᱟᱱᱟ ᱰᱤᱥᱴᱨᱤᱠᱴ ᱨᱩᱨᱟᱞ ᱰᱮᱵᱷᱞᱚᱯᱢᱮᱱᱴ ᱥᱮᱞ᱾ ᱟᱪᱪᱷᱟ᱾ ᱚᱨᱛᱷᱟᱛ ᱟᱛᱳ ᱚᱲᱟᱜ ᱨᱮᱱ ᱠᱩᱲᱤ ᱦᱚᱯᱚᱱ ᱠᱚ ᱪᱮᱫ ᱞᱮᱠᱟᱛᱮ ᱱᱤᱡᱮ ᱠᱚ ᱨᱳᱡᱽᱜᱟᱨ ᱫᱟᱲᱮᱭᱟᱜᱼᱟ, ᱚᱱᱟ ᱞᱟᱹᱜᱤᱫ ᱛᱮ ᱥᱮᱞᱯᱷ ᱦᱮᱞᱯ ᱜᱨᱩᱯ ᱵᱮᱱᱟᱣ ᱠᱟᱛᱮᱱ, ᱡᱟᱛᱮ ᱢᱤᱫ ᱡᱩᱜᱽ ᱛᱮᱠᱚ ᱠᱟᱹᱢᱤ ᱫᱟᱲᱮᱜ, ᱢᱤᱫ ᱡᱩᱜᱽ ᱛᱮ ᱡᱟᱛᱮ ᱱᱤᱡᱮᱨᱟᱜ ᱚᱥᱩᱵᱤᱫᱷᱟ ᱠᱚ ᱞᱟᱹᱭ ᱫᱟᱲᱮᱜ᱾ ᱚᱱᱟ ᱠᱟᱨᱚᱱ ᱛᱮ ᱡᱟᱛᱮ ᱟᱛᱳ ᱚᱲᱟᱜ ᱨᱮ ᱛᱟᱦᱮᱱ ᱨᱮᱦᱚᱸ ᱱᱤᱡᱮ ᱠᱤᱪᱷᱩ ᱠᱚ ᱨᱳᱡᱽᱜᱟᱨ ᱫᱟᱲᱮᱜ, ᱛᱚ ᱚᱱᱠᱟ ᱞᱮᱠᱟᱱ ᱠᱟᱹᱢᱤ ᱵᱟᱸᱠᱩᱲᱟ ᱨᱮᱦᱚᱸᱧ ᱠᱟᱹᱢᱤ ᱞᱮᱫᱟ᱾ ᱟᱪᱪᱷᱟ᱾ ᱟᱨ ᱵᱤᱵᱷᱤᱱᱱᱚ ᱨᱚᱠᱚᱢ ᱴᱨᱮᱱᱤᱝ, ᱡᱟᱛᱮ ᱠᱚ ᱚᱞᱚᱜ ᱯᱟᱲᱦᱟᱜ ᱥᱟᱶ ᱥᱟᱶᱛᱮ ᱚᱠᱚᱭ ᱚᱲᱟᱜ ᱨᱮ ᱢᱮᱱᱟᱜ ᱠᱚ, ᱜᱚᱜᱚ ᱦᱚᱲ ᱠᱚ, ᱩᱱᱠᱩ ᱦᱚᱸᱠᱚ ᱱᱤᱡᱮᱨ ᱠᱟᱹᱢᱤ ᱠᱚ ᱫᱟᱲᱮᱜ, ᱡᱮᱢᱚᱱ ᱢᱮᱨᱚᱢ ᱠᱚ ᱟᱹᱥᱩᱞ, ᱜᱮᱰᱮ ᱟᱹᱥᱩᱞ, ᱛᱟᱨᱯᱚᱨ ᱥᱤᱢ ᱟᱹᱥᱩᱞ, ᱚᱱᱠᱟ ᱱᱟᱱᱟ ᱨᱚᱠᱚᱢ ᱥᱠᱤᱢ ᱛᱟᱦᱮᱸ ᱠᱟᱱᱟ᱾ ᱚᱠᱟ ᱟᱞᱮ ᱫᱚ ᱵᱟᱸᱠᱩᱲᱟ ᱨᱮᱱᱟᱜ ᱵᱤᱵᱷᱤᱱᱱᱚ ᱟᱛᱳ ᱚᱲᱟᱜ ᱨᱮ ᱪᱟᱞᱟᱣ ᱠᱟᱛᱮ ᱞᱮ ᱴᱨᱮᱱᱤᱝ ᱠᱟᱜ ᱠᱚᱣᱟ ᱟᱨ ᱜᱚᱲᱚ ᱞᱮ ᱮᱢ ᱠᱟᱜ ᱠᱚᱣᱟ᱾ ᱟᱫᱚ ᱚᱱᱟ ᱴᱨᱮᱱᱤᱝ ᱚᱠᱟ ᱯᱮ ᱮᱢᱟ ᱠᱚ ᱠᱟᱱ ᱛᱟᱦᱮᱱ, ᱪᱮᱫ ᱞᱮᱠᱟᱢ ᱟᱴᱠᱟᱨ ᱠᱮᱫᱟ? ᱵᱚᱞᱮ ᱥᱚᱦᱚᱡ ᱛᱮᱜᱮ ᱴᱨᱮᱱᱤᱝ ᱞᱟᱹᱜᱤᱫ ᱠᱚ ᱦᱤᱡᱩᱜ ᱠᱚ ᱮᱦᱚᱵ ᱮᱱᱟ ᱥᱮ ᱟᱹᱰᱤ ᱟᱸᱴ ᱵᱩᱡᱷᱟᱹᱣ ᱟᱠᱚ ᱦᱩᱭᱱᱟ? ᱟᱥᱚᱞ ᱤᱧ ᱟᱛᱳ ᱚᱲᱟᱜ ᱨᱮ ᱫᱟᱬᱟᱱ ᱥᱚᱢᱚᱭ ᱢᱟᱱᱮ ᱥᱟᱱᱛᱟᱞᱤ ᱛᱮᱜᱮᱧ ᱨᱚᱲᱮᱫ ᱛᱟᱦᱮᱸᱭᱟ᱾ ᱛᱚ ᱡᱚᱠᱷᱚᱱ ᱜᱮ ᱩᱱᱠᱩ ᱜᱚᱜᱚ ᱦᱚᱲ ᱠᱚ ᱧᱮᱞᱮᱫ ᱛᱟᱦᱮᱸᱭᱟ ᱡᱮ ᱵᱟᱦ, ᱱᱩᱭ ᱚᱯᱷᱤᱥᱟᱨ ᱢᱟ ᱥᱟᱱᱛᱟᱞ ᱠᱟᱱᱮ, ᱥᱮ ᱥᱟᱱᱛᱟᱞᱤ ᱛᱮᱜᱮᱭ ᱨᱚᱲᱮᱫ, ᱟᱹᱰᱤ ᱢᱚᱡᱽ ᱠᱚ ᱵᱩᱡᱷᱟᱹᱣᱟ ᱟᱨ ᱡᱚᱛᱚ ᱠᱚ ᱦᱮᱡ ᱥᱟᱶᱦᱮᱫᱼᱟ᱾ ᱟᱨ ᱟᱹᱰᱤ ᱢᱚᱡᱽ ᱠᱚ ᱵᱩᱡᱷᱟᱹᱣ ᱞᱮᱫ ᱛᱮ ᱚᱯᱷᱤᱥ ᱛᱮᱦᱚᱸ ᱠᱚ ᱦᱤᱡᱩᱜ ᱠᱟᱱ ᱛᱟᱦᱮᱸᱭᱟ᱾ ᱟᱯᱱᱟᱨ ᱥᱟᱶᱛᱟ ᱨᱮ ᱚᱱᱠᱟ ᱵᱚᱱ ᱧᱟᱢ ᱞᱮᱠᱚ ᱠᱷᱟᱱ ᱞᱟᱹᱴᱩ ᱚᱯᱷᱤᱥᱟᱨ ᱠᱚ, ᱟᱫᱚ ᱟᱹᱰᱤ ᱜᱚᱨᱚᱵᱽ ᱟᱯᱱᱟᱨ ᱦᱚᱸ ᱵᱩᱡᱷᱟᱹᱜᱼᱟ ᱡᱮ ᱟᱞᱮ ᱨᱮᱱ ᱠᱟᱱᱟᱭ ᱱᱩᱭ ᱫᱚ᱾ ᱦᱮᱸ᱾ ᱟᱫᱚ ᱚᱸᱰᱮ ᱚᱱᱟ ᱠᱚ ᱴᱨᱮᱱᱤᱝ ᱮᱢ ᱮᱢ ᱵᱟᱲᱟᱣᱟᱫ ᱠᱚᱣᱟ, ᱛᱤᱱᱟᱹᱜ ᱜᱟᱱ ᱠᱚ ᱵᱚᱞᱮ ᱚᱸᱰᱮ ᱫᱚ ᱚᱱᱟ ᱥᱟᱠᱥᱮᱥ ᱟᱭᱢᱟ, ᱵᱚᱞᱮ ᱪᱮᱫ ᱞᱮᱠᱟ ᱦᱩᱭᱱᱟ? ᱯᱨᱟᱭ 2000 ᱞᱮᱠᱟ ᱥᱮᱞᱯᱷ ᱦᱮᱞᱯ ᱜᱨᱩᱯ ᱜᱚᱴᱷᱚᱱ ᱦᱩᱭᱱᱟ᱾ ᱦᱮᱸ, ᱛᱚ ᱚᱱᱠᱟ 2000 ᱥᱟᱱᱛᱟᱞᱤ ᱟᱹᱫᱤᱵᱟᱹᱥᱤ ᱜᱚᱜᱚ ᱦᱚᱲ ᱠᱚ ᱥᱮ ᱠᱩᱲᱤ ᱠᱚ ᱥᱮᱞᱯᱷ ᱦᱮᱞᱯ ᱜᱨᱩᱯ ᱵᱮᱱᱟᱣ ᱠᱟᱛᱮ ᱯᱨᱚᱛᱷᱚᱢ ᱨᱮᱜᱮ 25,000 ᱴᱟᱠᱟ ᱞᱮ ᱮᱢᱟᱜ ᱠᱚᱣᱟ᱾ ᱤᱱᱟᱹ ᱠᱟᱛᱮ ᱟᱨᱦᱚᱸ ᱠᱚ ᱠᱟᱹᱢᱤ ᱞᱮᱠᱷᱟᱱ ᱟᱨᱦᱚᱸ ᱵᱮᱝᱠ ᱠᱷᱚᱡ ᱴᱟᱠᱟ ᱞᱮ ᱮᱢᱟᱜ ᱠᱚᱣᱟ᱾ ᱛᱚ ᱩᱱ ᱥᱚᱢᱚᱭ ᱤᱧ ᱧᱮᱞ ᱠᱟᱜ ᱠᱚᱣᱟ ᱡᱮ ᱡᱚᱫᱤ ᱢᱟᱱᱮ ᱟᱵᱚᱣᱟᱜ ᱵᱷᱟᱥᱟ ᱛᱮ ᱨᱚᱲ ᱠᱟᱛᱮᱫ ᱵᱚᱱ ᱞᱟᱦᱟ ᱞᱮᱱ ᱠᱷᱟᱡ ᱩᱱᱠᱩ ᱴᱷᱮᱱ, ᱵᱟᱝᱞᱟ ᱛᱮ ᱨᱚᱲ ᱞᱮᱠᱷᱟᱱ ᱪᱮᱫ ᱞᱮᱠᱟ ᱞᱟᱡᱟᱣ ᱠᱚ ᱵᱩᱡᱷᱟᱹᱣ, ᱠᱟᱨᱚᱱ ᱚᱱᱟ ᱵᱷᱟᱥᱟ ᱢᱚᱡᱽ ᱛᱮ ᱯᱟᱥᱮᱡ ᱵᱟᱠᱚ ᱨᱚᱲ ᱫᱟᱲᱮᱭᱟᱜ ᱛᱮ ᱞᱟᱡᱟᱜ ᱟᱠᱚ᱾ ᱛᱚ ᱥᱮ ᱱᱚᱝᱠᱟ ᱦᱚᱸᱠᱚ ᱵᱩᱡᱷᱟᱹᱣᱟ ᱡᱮ ᱵᱟᱝᱞᱟ ᱨᱚᱲ ᱫᱟᱭ, ᱚᱱᱟ ᱫᱚ ᱮᱴᱟᱜ ᱟᱨ ᱥᱚᱢᱟᱡᱽ ᱨᱮᱱᱟᱜ ᱯᱟᱹᱨᱥᱤ ᱠᱟᱱᱟ, ᱟᱵᱚᱣᱟᱜ ᱫᱚ ᱵᱟᱝ ᱠᱟᱱᱟ, ᱥᱮ ᱫᱤᱠᱩ, ᱚᱱᱠᱟ ᱵᱚᱱ ᱢᱮᱱᱟ ᱡᱮ ᱫᱤᱠᱩᱣᱟᱜ ᱯᱟᱹᱨᱥᱤ ᱠᱟᱱᱟ᱾ ᱦᱮᱸ᱾ ᱛᱚ ᱚᱱᱠᱟ ᱞᱮᱠᱟᱛᱮ ᱟᱭᱢᱟ, ᱢᱟᱱᱮ, ᱟᱛᱳ ᱚᱲᱟᱜ ᱨᱮ ᱟᱭᱢᱟ ᱚᱱᱠᱟ ᱥᱮᱞᱯᱷ ᱦᱮᱞᱯ ᱜᱨᱩᱯ ᱥᱚᱸᱜᱮ ᱯᱚᱨᱤᱪᱚᱭ ᱦᱩᱭᱱᱟ, ᱩᱱᱠᱩ ᱦᱚᱸ ᱥᱟᱦᱟᱡᱽᱡᱚ ᱠᱚ ᱧᱟᱢ ᱞᱮᱫᱟ, ᱠᱟᱹᱢᱤ ᱦᱚᱸᱠᱚ ᱠᱟᱹᱢᱤᱭᱮᱫ ᱛᱟᱦᱮᱸᱭᱟ, ᱱᱮᱛᱟᱨ ᱦᱚᱸ ᱱᱤᱥᱪᱚᱭ ᱠᱚ ᱠᱟᱹᱢᱤ ᱠᱟᱱᱟ᱾ ᱦᱮᱸ᱾ ᱟᱫᱚ ᱰᱮᱵᱷᱞᱚᱯᱢᱮᱱᱴ ᱵᱚᱞᱮ ᱵᱤᱠᱟᱥ ᱥᱮ ᱞᱟᱦᱟᱱᱛᱤ ᱫᱚ ᱚᱸᱰᱮ ᱵᱮᱥ ᱟᱢ ᱦᱮᱸ, ᱟᱨ ᱤᱧ ᱦᱚᱸ ᱟᱹᱰᱤ ᱢᱚᱡᱽ ᱤᱧ ᱟᱹᱭᱠᱟᱹᱣ ᱠᱮᱫᱟ ᱡᱮ ᱢᱤᱫᱴᱮᱱ, ᱢᱟᱱᱮ, ᱥᱟᱱᱛᱟᱞ, ᱢᱟᱱᱮ, ᱚᱯᱷᱤᱥᱟᱨ ᱦᱩᱭ ᱠᱟᱛᱮᱫ ᱚᱱᱛᱚᱛᱚ ᱯᱚᱠᱠᱷᱮ ᱟᱵᱚ ᱥᱟᱱᱛᱟᱞ ᱦᱚᱲ ᱠᱚ ᱞᱟᱹᱜᱤᱫ ᱠᱷᱟᱹᱱᱤᱠ ᱤᱧ ᱠᱟᱹᱢᱤ ᱫᱟᱲᱮ ᱠᱮᱫᱟ᱾ ᱟᱪᱪᱷᱟ, ᱤᱱᱟᱹ ᱠᱟᱛᱮᱫ ᱟᱨ? ᱤᱱᱟᱹ ᱠᱟᱛᱮᱫ ᱵᱟᱸᱠᱩᱲᱟ ᱠᱷᱚᱱ ᱠᱚ ᱴᱨᱟᱱᱥᱯᱷᱟᱨ ᱠᱤᱫᱤᱧᱟ ᱠᱨᱤᱥᱱᱚᱱᱚᱜᱚᱨ᱾ ᱟᱪᱪᱷᱟ᱾ ᱠᱨᱤᱥᱱᱚᱱᱚᱜᱚᱨ ᱨᱮ ᱱᱚᱰᱮ ᱰᱮᱯᱩᱴᱤ ᱢᱮᱡᱤᱥᱴᱨᱮᱴ ᱤᱧ ᱛᱟᱦᱮᱸ ᱠᱟᱱᱟ, ᱥᱚᱨᱵᱚ ᱥᱤᱠᱠᱷᱟ ᱢᱤᱥᱚᱱ ᱨᱮ DPO, ᱢᱟᱱᱮ ᱡᱮᱞᱟ ᱯᱨᱚᱠᱚᱞᱯᱚ ᱟᱫᱷᱤᱠᱟᱨᱤᱠ ᱤᱧ ᱛᱟᱦᱮᱸ ᱠᱟᱱᱟ᱾ ᱤᱱᱟᱹ ᱛᱟᱭᱱᱚᱢ SDO ᱠᱨᱤᱥᱱᱚᱱᱚᱜᱚᱨ ᱤᱧ ᱦᱩᱭᱱᱟ᱾ ᱛᱚ ᱚᱸᱰᱮ ᱦᱚᱸ ᱦᱚᱲ ᱫᱚ ᱟᱹᱰᱤ ᱠᱚᱢ ᱜᱮᱭᱟ ᱠᱚ ᱱᱚᱫᱤᱭᱟ ᱡᱮᱞᱟ ᱨᱮ᱾ ᱟᱪᱪᱷᱟ᱾ ᱢᱮᱱᱠᱷᱟᱱ ᱠᱚᱞᱞᱟᱱᱤ ᱨᱮ ᱟᱭᱢᱟ ᱦᱚᱲ ᱢᱮᱱᱟᱜ ᱠᱚᱣᱟ᱾ ᱛᱚ ᱩᱱ ᱥᱚᱢᱚᱭ ᱠᱤᱪᱷᱩ ᱥᱟᱱᱛᱟᱞ ᱦᱚᱲ ᱥᱚᱸᱜᱮ ᱜᱮ ᱡᱳᱜᱟᱡᱳᱜᱽ ᱦᱩᱭᱱᱟ᱾ ᱛᱚ ᱠᱚ ᱞᱟᱹᱭᱟᱹᱧ ᱠᱟᱱᱟ, ᱱᱚᱰᱮ ᱦᱟᱸᱰᱮ ᱱᱟᱰᱮ ᱠᱷᱚᱡ ᱞᱮ ᱦᱮᱡ ᱡᱟᱨᱣᱟ ᱟᱠᱟᱱᱟ, ᱢᱮᱱᱠᱷᱟᱡ ᱟᱞᱮᱭᱟᱜ ᱨᱮᱥᱚᱱ ᱠᱟᱨᱰ ᱦᱚᱸ ᱵᱟᱹᱱᱩᱜᱼᱟ, ᱵᱷᱳᱴᱟᱨ ᱟᱭᱰᱮᱱᱴᱤᱴᱤ ᱠᱟᱨᱰ ᱵᱟᱹᱱᱩᱜᱼᱟ, ᱪᱮᱫ ᱠᱷᱟᱡ ᱪᱮᱫ ᱜᱮ ᱵᱟᱹᱱᱩᱜ ᱛᱟᱞᱮᱭᱟ, ᱢᱟ ᱵᱮᱵᱚᱥᱛᱷᱟ ᱟᱞᱮ ᱢᱮ᱾ ᱛᱚ ᱩᱱ ᱥᱚᱢᱚᱭ SDO ᱛᱟᱦᱮᱱ ᱥᱚᱢᱚᱭ, ᱡᱮᱦᱮᱛᱩ ᱠᱚᱞᱞᱟᱱᱤ ᱥᱟᱵ ᱰᱤᱵᱷᱤᱥᱚᱱ ᱫᱚ ᱮᱴᱟᱜ ᱥᱟᱵ ᱰᱤᱵᱷᱤᱥᱚᱱ ᱨᱮ ᱢᱮᱱᱟᱜᱼᱟ, ᱚᱸᱰᱮᱱᱤᱡ SDO ᱞᱟᱹᱭ ᱠᱟᱛᱮᱫ ᱯᱨᱟᱭ 200 ᱡᱚᱱᱟᱜ ᱚᱱᱠᱟ ᱨᱮᱥᱚᱱ ᱠᱟᱨᱰ, ᱵᱷᱳᱴᱟᱨ ᱟᱭᱰᱮᱱᱴᱤᱴᱤ ᱠᱟᱨᱰ, ᱚᱱᱟ ᱠᱚ ᱦᱩᱭᱱᱟ᱾ ᱥᱟᱱᱛᱟᱞ ᱥᱮ ᱮᱴᱟᱜ ᱟᱹᱫᱤᱵᱟᱹᱥᱤ ᱠᱚ ᱛᱟᱦᱮᱸ ᱠᱟᱱᱟ, ᱩᱱᱠᱩ ᱚᱠᱟᱨᱮᱱ SDO ᱟᱢ ᱵᱟᱢ ᱛᱟᱦᱮᱸ ᱠᱟᱱᱟ, ᱚᱸᱰᱮᱱᱟᱜ ᱦᱚᱸ ᱚᱱᱠᱟᱢ ᱠᱟᱹᱢᱤ ᱦᱚᱪᱚ ᱠᱮᱫᱟ᱾ ᱦᱮᱸ᱾ ᱛᱚ ᱚᱱᱠᱟ ᱞᱮᱠᱟᱛᱮ ᱛᱟᱭᱱᱚᱢ ᱫᱟᱨᱟᱢ ᱩᱱᱠᱩᱣᱟᱜ ᱨᱮᱥᱚᱱ ᱠᱟᱨᱰ ᱟᱨ ᱵᱷᱳᱴᱟᱨ ᱟᱭᱰᱮᱱᱴᱤᱴᱤ ᱠᱟᱨᱰ ᱧᱮᱞ ᱠᱟᱛᱮᱫ ᱜᱮ, ᱢᱟᱱᱮ ᱟᱨᱦᱚᱸ ᱚᱠᱚᱭ ᱠᱚ ᱛᱟᱦᱮᱸ ᱠᱟᱱ ᱵᱟᱹᱠᱤ ᱩᱱᱠᱩ ᱠᱚᱣᱟᱜ ᱦᱚᱸ ᱦᱩᱭᱱᱟ᱾ ᱛᱚ ᱱᱚᱣᱟ ᱜᱮ ᱟᱹᱰᱤ ᱨᱟᱹᱥᱠᱟᱹ ᱵᱩᱡᱷᱟᱹᱜᱼᱟ ᱡᱮ ᱮᱰᱢᱤᱱᱤᱥᱴᱨᱮᱥᱚᱱ ᱨᱮ ᱛᱟᱦᱮᱸ ᱞᱮᱱᱠᱷᱟᱱ ᱢᱟᱱᱮ ᱦᱚᱲᱟᱜ ᱛᱤᱱᱟᱹᱜ ᱜᱟᱱ ᱠᱟᱹᱢᱤ ᱨᱮ ᱱᱤᱡᱮ ᱞᱟᱦᱟ ᱫᱟᱲᱮᱭᱟᱜᱼᱟᱭ ᱡᱮᱠᱳᱱᱳ ᱚᱯᱷᱤᱥᱟᱨ, ᱡᱩᱫᱤ ᱟᱹᱫᱤᱵᱟᱹᱥᱤ ᱚᱯᱷᱤᱥᱟᱨ ᱮ ᱛᱟᱦᱮᱱ ᱠᱷᱟᱱ᱾ ᱦᱮᱸ, ᱚᱱᱠᱟ ᱵᱷᱟᱥᱟ ᱨᱮᱱᱟᱜ ᱦᱚᱸ ᱢᱤᱫᱴᱮᱱ ᱡᱮᱦᱮᱛᱩ ᱚᱥᱩᱵᱤᱫᱷᱟ ᱜᱮᱭᱟ ᱡᱮ ᱥᱟᱱᱛᱟᱞ ᱥᱮ ᱟᱹᱫᱤᱵᱟᱹᱥᱤ ᱚᱯᱷᱤᱥᱟᱨ ᱵᱟᱝᱠᱷᱟᱱ SDO office ᱨᱮ ᱵᱚᱞᱚᱜ ᱦᱚᱸᱠᱚ ᱵᱚᱛᱚᱨᱚᱜᱼᱟ᱾ ᱵᱚᱛᱚᱨᱚᱜᱼᱟ, ᱦᱮᱸ᱾ ᱟᱨ ᱱᱚᱣᱟ ᱟᱹᱰᱤ ᱢᱟᱨᱟᱝ ᱠᱟᱛᱷᱟ ᱠᱟᱱᱟ ᱡᱮ ᱚᱠᱟ ᱚᱠᱟ ᱫᱚ ᱱᱚᱝᱠᱟ ᱦᱚᱸᱵᱚ ᱧᱮᱞ ᱮᱫᱟ ᱡᱮ ᱟᱵᱚ ᱛᱟᱞᱟ ᱠᱷᱚᱱ ᱚᱱᱠᱟ ᱞᱟᱹᱴᱩ ᱞᱟᱹᱴᱩ ᱚᱯᱷᱤᱥᱟᱨ ᱠᱚ ᱦᱩᱭᱩᱜ ᱠᱟᱱ ᱜᱮᱭᱟ, ᱢᱮᱱᱠᱷᱟᱱ ᱥᱟᱶᱛᱟ ᱞᱟᱹᱜᱤᱫ, ᱟᱯᱱᱟᱨ ᱥᱚᱢᱟᱡᱽ ᱞᱟᱹᱜᱤᱫ ᱟᱹᱰᱤ ᱟᱸᱴ ᱚᱱᱠᱟ ᱞᱟᱹᱜᱤᱭᱟᱹ ᱯᱟᱲᱟᱜ ᱞᱮᱠᱟ ᱫᱚ ᱚᱠᱟ ᱫᱚ ᱵᱟᱵᱚᱱ ᱧᱟᱢᱮᱫ ᱠᱚᱣᱟ᱾ ᱩᱱ ᱡᱚᱠᱷᱚᱡ ᱛᱷᱚᱲᱟ ᱠᱟᱹᱨᱩᱡ ᱵᱟᱹᱨᱩᱡ ᱦᱚᱸ ᱦᱩᱭᱩᱜ ᱠᱟᱱᱟ ᱟᱯᱱᱟᱨ ᱛᱟᱞᱟᱨᱮ, ᱦᱚᱲ ᱠᱟᱱ ᱨᱮᱦᱚᱸᱭ ᱱᱚᱜᱼᱚᱭ ᱱᱚᱝᱠᱟ ᱵᱟᱭ ᱜᱚᱲᱚᱣᱟᱫᱤᱧᱟ ᱥᱮ ᱪᱮᱫ ᱚᱱᱠᱟ᱾ ᱟᱨ ᱢᱮᱱᱠᱷᱟᱱ ᱟᱢ ᱫᱚ ᱥᱟᱱᱟᱢ ᱦᱚᱲ ᱞᱟᱹᱜᱤᱫ ᱮᱢ ᱠᱟᱹᱢᱤ ᱠᱮᱫᱟ᱾ ᱟᱨ SDO ᱛᱟᱭᱚᱢ ᱟᱨᱦᱚᱸ ᱤᱱᱟᱹ ᱠᱟᱛᱮ ᱚᱠᱟ ᱥᱮᱫ? SDO ᱛᱟᱭᱱᱚᱢ ᱤᱧ ᱫᱚ ᱠᱳᱞᱠᱟᱛᱟ ᱨᱮᱠᱚ ᱴᱨᱟᱱᱥᱯᱷᱟᱨ ᱠᱤᱫᱤᱧᱟ᱾ ᱛᱚ ᱚᱱᱟ ᱫᱚ ᱚᱱᱟ ᱥᱢᱚᱞ ᱥᱠᱮᱞ ᱤᱱᱰᱟᱥᱴᱨᱤ, ᱚᱱᱟ ᱰᱤᱯᱟᱨᱴᱢᱮᱱᱴ ᱨᱮᱧ ᱛᱟᱦᱮᱸ ᱠᱟᱱᱟ, ᱢᱟᱱᱮ ᱠᱷᱩᱫᱨᱚ ᱥᱤᱞᱯᱚ ᱫᱚᱯᱛᱚᱨ ᱨᱮ᱾ ᱛᱚ ᱩᱱ ᱥᱚᱢᱚᱭ ᱧᱮᱞ ᱠᱤᱫᱟᱹᱧ ᱡᱮ ᱟᱵᱚ ᱟᱛᱳ ᱚᱲᱟᱜ ᱨᱮ ᱡᱮ ᱚᱠᱚᱭ ᱢᱮᱱᱟᱜ ᱠᱚ, ᱦᱚᱭᱛᱳ ᱠᱚ ᱠᱟᱹᱢᱤ ᱠᱟᱱᱟ, ᱩᱱᱠᱩᱣᱟᱜ ᱦᱚᱭᱛᱳ ᱱᱚᱝᱠᱟ ᱨᱮᱡᱤᱥᱴᱨᱮᱥᱚᱱ ᱥᱟᱨᱴᱤᱯᱷᱤᱠᱮᱴ ᱵᱟᱹᱱᱩᱜᱼᱟ᱾ ᱚᱱᱟ ᱨᱮᱡᱤᱥᱴᱨᱮᱥᱚᱱ ᱥᱟᱨᱴᱤᱯᱷᱤᱠᱮᱴ ᱛᱟᱦᱮᱱ ᱠᱷᱟᱡ ᱵᱤᱵᱷᱤᱱᱱᱚ ᱢᱮᱞᱟ ᱨᱮᱠᱚ ᱤᱫᱤ ᱫᱟᱲᱮᱭᱟᱜᱼᱟ, ᱚᱠᱟ ᱠᱚ ᱟᱠᱚ ᱠᱚ ᱵᱮᱱᱟᱣ ᱮᱫᱟ᱾ ᱛᱚ ᱚᱱᱠᱟ ᱩᱱᱠᱩ ᱚᱠᱚᱭ DIC ᱨᱮᱱ ᱢᱮᱱᱟᱜ ᱠᱚ, ᱰᱤᱥᱴᱨᱤᱠᱴ ᱤᱱᱰᱟᱥᱴᱨᱤ ᱥᱮᱱᱴᱟᱨ, ᱩᱱᱠᱩ ᱚᱯᱷᱤᱥᱟᱨ ᱠᱚ ᱢᱮᱱ ᱠᱟᱛᱮ ᱠᱤᱪᱷᱩ ᱚᱱᱠᱟ ᱨᱮᱡᱤᱥᱴᱨᱮᱥᱚᱱ ᱦᱩᱭ ᱟᱠᱟᱱᱟ᱾ ᱡᱮᱢᱚᱱ ᱢᱟᱦᱟᱞᱤ ᱠᱚ, ᱩᱱᱠᱩ ᱦᱟᱴᱟᱜ, ᱠᱷᱟᱹᱪᱞᱟᱹᱜ ᱡᱚᱛᱚ ᱠᱚ ᱵᱮᱱᱟᱣᱟ, ᱢᱮᱱᱠᱷᱟᱱ ᱩᱱᱠᱩᱣᱟᱜ ᱡᱟᱦᱟᱱ ᱨᱮᱡᱤᱥᱴᱨᱮᱥᱚᱱ ᱵᱟᱝ ᱛᱟᱦᱮᱸ ᱠᱟᱱᱟ, ᱵᱟᱝ ᱛᱟᱦᱮᱱ ᱛᱮ ᱡᱟᱦᱟᱸ ᱚᱱᱠᱟᱱ ᱮᱠᱡᱤᱵᱤᱥᱚᱱ ᱠᱚᱨᱮ ᱮᱠᱡᱤᱵᱤᱥᱚᱱ ᱵᱟᱠᱚ ᱯᱟᱨᱴᱤᱥᱤᱯᱮᱴ ᱫᱟᱲᱮᱭᱟᱜᱼᱟ᱾ ᱢᱟᱱᱮ ᱦᱟᱛᱮᱨ ᱠᱟᱡᱽ ᱡᱟᱠᱮ ᱵᱚᱞᱮ, ᱚᱱᱠᱟ ᱠᱚ ᱵᱟᱰᱟᱭᱟ, ᱩᱱᱠᱩ ᱠᱚ ᱜᱚᱲᱚ ᱫᱟᱲᱮᱭᱟᱠᱚᱣᱟ, ᱵᱚᱞᱮ ᱩᱱᱠᱩ ᱯᱨᱚᱢᱳᱴ ᱠᱚ ᱡᱟᱹᱨᱩᱲ ᱟᱨ ᱥᱚᱢᱟᱡᱽ ᱨᱮ ᱩᱱᱠᱩᱣᱟᱜ ᱪᱮᱫ ᱤᱭᱩᱴᱤᱞᱤᱴᱤ ᱢᱮᱱᱟᱜᱼᱟ, ᱪᱮᱫ ᱩᱯᱚᱡᱳᱜᱤᱛᱟ ᱢᱮᱱᱟᱜᱼᱟ, ᱚᱱᱟ ᱦᱚᱸ ᱡᱮᱢᱚᱱ ᱥᱚᱫᱚᱨᱚᱜ᱾ ᱦᱮᱸ, ᱥᱚᱫᱚᱨᱚᱜ᱾ ᱤᱱᱟᱹ ᱛᱟᱭᱚᱢ WBSIDC ᱨᱮᱧ ᱛᱟᱦᱮᱸ ᱠᱟᱱᱟ, ᱚᱸᱰᱮ ᱠᱷᱚᱡ ᱫᱚ West Bengal Tribal Development Cooperative Corporation᱾ ᱛᱚ ᱡᱮᱦᱮᱛᱩ ᱱᱚᱣᱟ ᱢᱤᱫᱴᱮᱱ ᱴᱨᱟᱭᱵᱟᱞ ᱠᱚᱨᱯᱳᱨᱮᱥᱚᱱ ᱠᱟᱱᱟ, ᱱᱚᱸᱰᱮ ᱫᱚ ᱠᱟᱹᱢᱤ ᱨᱮᱱᱟᱜ ᱟᱹᱰᱤ ᱥᱩᱡᱳᱜᱽ ᱤᱧ ᱧᱟᱢ ᱠᱮᱫᱟ ᱟᱨᱠᱤ᱾ ᱮᱠᱫᱚᱢ ᱦᱚᱲ ᱠᱚ ᱞᱟᱹᱜᱤᱫ ᱟᱭᱢᱟ ᱨᱚᱠᱚᱢ ᱥᱠᱤᱢ ᱛᱟᱦᱮᱸ ᱠᱟᱱᱟ᱾ ᱡᱷᱟᱲᱜᱨᱟᱢ ᱨᱮ ᱢᱤᱫ ᱫᱷᱟᱣ ᱤᱧ ᱪᱟᱞᱟᱣᱱᱟ, ᱟᱫᱚ ᱮᱴᱟᱜ ᱚᱯᱷᱤᱥᱟᱨ ᱠᱚ ᱢᱤᱛᱟᱹᱧ ᱠᱟᱱᱟ ᱡᱮ ᱟᱞᱮ ᱞᱮ ᱪᱟᱞᱟᱜ ᱠᱷᱟᱱ ᱦᱚᱲ ᱟᱛᱳ ᱨᱮ ᱮᱠᱫᱚᱢ ᱨᱚᱲ ᱜᱮ ᱵᱟᱠᱚ ᱨᱚᱲᱟ, ᱮᱠᱮᱱ ᱢᱩᱞᱩᱡ ᱢᱩᱞᱩᱡ ᱠᱚ ᱞᱟᱸᱫᱟᱭᱟ ᱟᱨ ᱮᱴᱟᱜ ᱥᱮᱫ ᱠᱚ ᱫᱟᱹᱲᱟ᱾ ᱟᱨ ᱟᱢᱮᱢ ᱪᱟᱞᱟᱣᱱᱟ, ᱵᱟᱯᱨᱮ, ᱡᱚᱛᱚ ᱦᱚᱲ ᱠᱚ ᱱᱚᱝᱠᱟ ᱠᱚ ᱜᱷᱤᱨᱟᱹᱣ ᱟᱠᱟᱫ ᱢᱮᱭᱟ ᱟᱨ ᱛᱤᱱᱟᱹᱜ ᱠᱚ ᱜᱟᱞᱢᱟᱨᱟᱣ ᱮᱫᱟ᱾ ᱟᱫᱚᱧ ᱢᱮᱛᱟᱣᱟᱠᱚ ᱠᱟᱱᱟ, ᱯᱟᱹᱨᱥᱤ ᱜᱮ ᱡᱚᱛᱚ ᱠᱷᱚᱡ ᱞᱟᱹᱴᱩ ᱠᱟᱱᱟ᱾ ᱥᱟᱹᱨᱤ᱾ ᱡᱮᱦᱮᱛᱩ ᱯᱟᱹᱨᱥᱤ ᱛᱮ, ᱥᱟᱱᱛᱟᱞᱤ ᱛᱮᱧ ᱨᱚᱲ ᱮᱫᱟ, ᱚᱱᱟ ᱤᱭᱟᱹᱛᱮ ᱩᱱᱠᱩ ᱟᱹᱰᱤ ᱥᱤᱵᱤᱞ ᱠᱚ ᱵᱩᱡᱷᱟᱹᱣ ᱮᱫᱟ᱾ ᱟᱨ ᱠᱚ ᱵᱩᱡᱷᱟᱹᱣ ᱮᱫᱟ, ᱟᱞᱮ ᱛᱟᱞᱟ ᱨᱮᱱ ᱠᱟᱱᱟᱭ᱾ ᱦᱮᱸ, ᱦᱮᱸ, ᱟᱞᱮ ᱨᱮᱱ ᱠᱟᱱᱟᱭ, ᱥᱮ ᱱᱚᱣᱟ ᱟᱞᱮᱭᱟᱜ ᱚᱥᱩᱵᱤᱫᱷᱟ, ᱟᱭᱢᱟ ᱨᱚᱠᱚᱢ ᱚᱥᱩᱵᱤᱫᱷᱟ ᱨᱮᱱᱟᱜ ᱠᱟᱛᱷᱟ ᱠᱚ ᱞᱟᱹᱭ ᱠᱮᱫᱟ᱾ ᱟᱫᱚ ᱩᱱᱠᱩ ᱚᱯᱷᱤᱥᱟᱨ ᱠᱚᱦᱚᱸ ᱠᱚ ᱢᱤᱛᱟᱹᱧᱟ ᱡᱮ ᱟᱢᱮᱢ ᱪᱟᱞᱟᱣ ᱞᱮᱱᱠᱷᱟᱡ ᱮᱠᱫᱚᱢ ᱥᱚᱸᱜᱮ ᱥᱚᱸᱜᱮ ᱦᱤᱡᱩᱜ ᱠᱟᱱᱟ, ᱛᱤᱱᱟᱹᱜ ᱩᱱᱠᱩᱣᱟᱜ ᱢᱟᱱᱮ ᱦᱟᱱᱟ ᱱᱚᱣᱟ ᱠᱟᱛᱷᱟ᱾ ᱢᱮᱱᱠᱷᱟᱡ ᱟᱢ, ᱟᱞᱮ ᱩᱱᱟᱹᱜ ᱫᱷᱟᱣ ᱞᱮ ᱠᱩᱞᱤ ᱠᱚᱣᱟ, ᱵᱟᱝ ᱜᱮᱠᱚ ᱞᱟᱹᱭᱟ᱾ ᱛᱚ ᱚᱱᱟ ᱦᱚᱸ ᱟᱹᱰᱤ ᱱᱟᱯᱟᱭᱤᱧ ᱵᱩᱡᱷᱟᱹᱣ ᱠᱮᱫᱟ, ᱠᱟᱨᱚᱱ ᱱᱚᱛᱮ ᱵᱟᱸᱠᱩᱲᱟ, ᱯᱩᱨᱩᱞᱤᱭᱟ, ᱡᱷᱟᱲᱜᱨᱟᱢ, ᱢᱮᱫᱽᱱᱤᱯᱩᱨ, ᱚᱱᱛᱮ ᱫᱚ ᱛᱤᱨᱤᱞ ᱥᱟᱠᱟᱢ ᱠᱚ ᱦᱮᱡᱟ, ᱟᱹᱰᱤ ᱠᱚᱥᱴᱚ ᱠᱟᱛᱮᱫ ᱚᱱᱟ ᱠᱚ ᱟᱹᱠᱷᱨᱤᱧ ᱠᱟᱛᱮᱫ ᱥᱚᱝᱥᱟᱨ ᱪᱟᱞᱟᱜ ᱛᱟᱠᱚᱣᱟ᱾ ᱦᱮᱸ, ᱛᱚ ᱩᱱᱠᱩ ᱠᱚᱦᱚᱸ ᱟᱹᱰᱤ ᱜᱚᱲᱚ ᱥᱚᱯᱚᱦᱚᱫ ᱦᱩᱭᱱᱟ, ᱢᱟᱱᱮ ᱴᱨᱟᱭᱵᱟᱞ ᱰᱮᱵᱷᱞᱚᱯᱢᱮᱱᱴ ᱠᱳᱚᱯᱟᱨᱮᱴᱤᱵᱷ ᱠᱚᱨᱯᱳᱨᱮᱥᱚᱱ ᱠᱷᱚᱱ᱾ ᱤᱱᱟᱹ ᱠᱟᱛᱮᱫ ᱚᱱᱟ ᱥᱟᱨᱡᱚᱢ ᱥᱟᱠᱟᱢ ᱦᱮᱡ ᱠᱟᱛᱮᱫ ᱚᱱᱟ ᱯᱟᱛᱲᱟ ᱠᱚ ᱯᱟᱛᱲᱟ ᱵᱮᱱᱟᱣ, ᱦᱮᱸ᱾ ᱵᱮᱱᱟᱣ᱾ ᱛᱚ ᱚᱸᱰᱮ ᱦᱚᱸ ᱟᱭᱢᱟ ᱨᱚᱠᱚᱢ ᱩᱱᱠᱩ ᱵᱮᱵᱽᱥᱟᱭᱤ ᱠᱚ ᱛᱟᱦᱮᱱᱟ, ᱚᱠᱚᱭ ᱫᱚᱠᱚ ᱮᱲᱮ ᱠᱚᱣᱟ᱾ ᱚᱱᱟᱛᱮ ᱟᱞᱮ ᱨᱮᱴ ᱠᱚᱞᱮ ᱴᱷᱤᱠ ᱠᱮᱫᱟ ᱡᱮ ᱱᱩᱱᱟᱹᱜ ᱨᱮᱴ ᱛᱮᱯᱮ ᱟᱹᱠᱷᱨᱤᱧᱟ, ᱚᱱᱟ ᱠᱷᱚᱡ ᱠᱚᱢ ᱡᱮᱢᱚᱱ ᱟᱞᱚ ᱠᱚ, ᱢᱟᱱᱮ ᱟᱯᱮ ᱴᱷᱮᱡ ᱠᱚ ᱠᱤᱨᱤᱧ ᱤᱫᱤ ᱫᱟᱲᱮᱜ, ᱚᱱᱟ ᱟᱯᱮ ᱯᱮ ᱪᱮᱥᱴᱟᱭᱟ ᱢᱤᱫ ᱡᱳᱴ ᱛᱮ᱾ ᱛᱚ ᱚᱱᱠᱟ ᱞᱮᱠᱟᱱ ᱠᱟᱹᱢᱤ ᱦᱩᱭᱱᱟ ᱟᱨ ᱱᱤᱡᱮ ᱦᱚᱸ ᱟᱹᱰᱤ ᱨᱟᱹᱥᱠᱟᱹ᱾ ᱦᱮᱸ, ᱦᱮᱸ᱾ ᱟᱨ ᱪᱮᱫ ᱠᱚ ᱚᱱᱠᱟᱱ ᱥᱠᱤᱢ ᱛᱟᱦᱮᱸ ᱠᱟᱱᱟ, ᱚᱠᱟᱨᱮ ᱱᱚᱣᱟᱢ ᱧᱮᱞ ᱟᱴᱠᱟᱨ ᱠᱮᱫᱟ ᱥᱮᱢ ᱵᱩᱡᱷᱟᱹᱣ ᱠᱮᱫᱟ ᱡᱮ ᱟᱵᱚ ᱥᱚᱢᱟᱡᱽ ᱥᱟᱶᱛᱟ ᱨᱮᱱ ᱦᱚᱲ ᱠᱚ ᱯᱟᱹᱪᱚᱜ ᱠᱟᱱᱟ ᱥᱮ ᱠᱚ ᱯᱟᱹᱪᱷᱞᱟᱹ ᱜᱮᱭᱟ, ᱵᱟᱠᱚ ᱞᱟᱦᱟ ᱫᱟᱲᱮᱭᱟᱜ ᱠᱟᱱᱟ, ᱢᱮᱱᱠᱷᱟᱱ ᱞᱟᱦᱟᱜ ᱡᱟᱹᱨᱩᱲ ᱜᱮ ᱡᱚᱛᱚ ᱞᱟᱦᱟᱜ ᱡᱟᱹᱨᱩᱲ ᱜᱮ᱾ ᱡᱚᱛᱚ ᱠᱷᱚᱡ ᱚᱠᱟᱴᱟᱜ ᱧᱮᱞ ᱦᱩᱭᱱᱟ, ᱥᱟᱱᱛᱟᱞ ᱠᱚᱫᱚ ᱚᱞᱚᱜ ᱯᱟᱲᱦᱟᱜ ᱵᱚᱱ ᱪᱮᱫ ᱮᱫᱟ ᱴᱷᱤᱠ ᱜᱮ᱾ ᱦᱮᱸ, ᱱᱮᱛᱟᱨ ᱫᱚ ᱟᱭᱢᱟ ᱦᱚᱭᱛᱳ ᱜᱤᱫᱽᱨᱟᱹ ᱠᱚᱠᱚ ᱚᱞᱚᱜ ᱯᱟᱲᱦᱟᱜ ᱠᱚ ᱪᱮᱫ ᱮᱫᱟ, ᱡᱮᱦᱮᱛᱩ ᱥᱚᱨᱠᱟᱨᱟᱜ ᱟᱭᱢᱟ ᱨᱚᱠᱚᱢ ᱥᱩᱵᱤᱫᱷᱟ ᱱᱤᱛᱚᱜ ᱪᱟᱞᱟᱣ ᱥᱮᱴᱮᱨ ᱠᱟᱱᱟ᱾ ᱮᱱ ᱨᱮᱦᱚᱸ, ᱢᱟᱱᱮ, ᱡᱮᱦᱮᱛᱩ ᱢᱤᱫᱴᱮᱱ ᱵᱷᱟᱜᱮ ᱠᱤᱪᱷᱩ ᱪᱟᱹᱠᱨᱤ ᱥᱮ ᱵᱷᱟᱜᱮ ᱠᱤᱪᱷᱩ ᱠᱟᱹᱢᱤ ᱡᱩᱫᱤ ᱧᱟᱢ ᱤᱧ ᱢᱮᱱᱮᱫ ᱠᱷᱟᱱ, ᱛᱟᱦᱚᱞᱮ ᱯᱟᱲᱦᱟᱣ ᱨᱮ ᱢᱮᱱᱠᱷᱟᱡ ᱛᱟᱦᱮᱱ ᱡᱟᱹᱨᱩᱲᱟ᱾ ᱤᱧ ᱢᱟᱫᱽᱫᱷᱚᱢᱤᱠ ᱤᱧ ᱯᱟᱥ ᱠᱮᱫᱟ, ᱡᱟᱦᱟᱱ ᱯᱩᱛᱷᱤ ᱥᱚᱸᱜᱮ ᱥᱚᱢᱯᱚᱨᱠᱚ ᱵᱟᱹᱱᱩᱜᱼᱟ᱾ 12 ᱤᱧ ᱯᱟᱥ ᱠᱮᱫᱟ, ᱟᱨ ᱥᱚᱢᱯᱚᱨᱠᱚ ᱵᱟᱹᱱᱩᱜᱼᱟ ᱯᱩᱛᱷᱤ ᱥᱚᱸᱜᱮ᱾ ᱜᱨᱮᱡᱩᱭᱮᱴ ᱮᱱᱟᱹᱧ, ᱡᱟᱦᱟᱱ ᱥᱚᱢᱯᱚᱨᱠᱚ ᱵᱟᱹᱱᱩᱜᱼᱟ᱾ ᱢᱮᱱᱠᱷᱟᱡ ᱫᱤᱠᱩ ᱠᱚᱣᱟᱜ ᱡᱮᱨᱚᱠᱚᱢ ᱡᱮ ᱩᱱᱠᱩ ᱠᱚ ᱯᱟᱲᱦᱟᱣ ᱤᱫᱤᱜᱼᱟ, ᱪᱮᱫ ᱞᱮᱠᱟ ᱠᱷᱚᱵᱚᱨ ᱠᱟᱜᱚᱡᱽ ᱠᱚ ᱯᱟᱲᱦᱟᱜᱼᱟ, ᱢᱮᱜᱟᱡᱤᱱ ᱠᱚ ᱯᱟᱲᱦᱟᱜᱼᱟ, ᱜᱚᱞᱯᱚ ᱵᱳᱭ ᱠᱚ ᱯᱟᱲᱦᱟᱜᱼᱟ, ᱦᱮᱸ, ᱵᱟᱝᱞᱟ ᱪᱷᱟᱰᱟ ᱦᱚᱸ ᱵᱤᱵᱷᱤᱱᱱᱚ ᱵᱷᱟᱥᱟ ᱨᱮᱱᱟᱜ ᱥᱮ ᱯᱟᱹᱨᱥᱤ ᱨᱮᱱᱟᱜ ᱵᱳᱭ ᱠᱚ ᱯᱟᱲᱦᱟᱜᱼᱟ᱾ ᱟᱵᱚ ᱦᱚᱲ ᱠᱚ ᱢᱚᱫᱽᱫᱷᱮ ᱨᱮᱦᱚᱸ ᱚᱱᱟ ᱢᱤᱫᱴᱮᱱ ᱦᱤᱡᱩᱜ ᱡᱟᱹᱨᱩᱲ, ᱡᱟᱛᱮ ᱡᱮᱠᱳᱱᱳ ᱡᱟᱭᱜᱟ ᱨᱮ, ᱡᱮᱠᱳᱱᱳ ᱦᱚᱲ ᱥᱮ ᱡᱮᱠᱳᱱᱳ ᱥᱚᱢᱟᱡᱽ ᱨᱮᱵᱚᱱ ᱠᱟᱛᱷᱟ ᱵᱚᱱ ᱨᱚᱲ ᱫᱟᱲᱮᱜ᱾ ᱦᱮᱸ, ᱟᱫᱚ ᱡᱮᱦᱮᱛᱩ ᱟᱵᱚᱱ ᱯᱟᱲᱦᱟᱣ ᱥᱚᱸᱜᱮ ᱰᱤᱴᱟᱪ, ᱩᱱ ᱥᱚᱢᱚᱭ ᱡᱟᱦᱟᱸ ᱨᱮᱜᱮ ᱵᱚᱱ ᱪᱟᱞᱟᱜ, ᱛᱷᱚᱲᱟ ᱵᱚᱛᱚᱨ ᱵᱚᱛᱚᱨ ᱵᱚᱱ ᱵᱩᱡᱷᱟᱹᱣᱟ, ᱵᱟᱵᱚᱱ ᱨᱚᱲ ᱫᱟᱲᱮᱭᱟᱜᱼᱟ᱾ ᱦᱮᱸ, ᱱᱚᱝᱠᱟ ᱤᱧᱤᱧ ᱟᱴᱠᱟᱨ ᱠᱟᱜ ᱠᱚᱣᱟ ᱡᱮ ᱟᱹᱰᱤ ᱢᱚᱡᱽ ᱥᱟᱱᱛᱟᱞᱤ ᱵᱷᱟᱥᱟᱛᱮ ᱟᱹᱰᱤ ᱢᱚᱡᱽ ᱮ ᱞᱟᱹᱭᱫᱟ, ᱢᱮᱱᱠᱷᱟᱱ ᱡᱚᱠᱷᱚᱱ ᱜᱮ ᱦᱚᱭᱛᱳ ᱟᱨ 10 ᱡᱚᱱ 10 ᱨᱚᱠᱚᱢ ᱵᱷᱟᱥᱟᱵᱷᱟᱥᱤ ᱨᱮᱱ ᱦᱚᱲ ᱥᱟᱢᱟᱝ ᱨᱮ ᱛᱤᱸᱜᱩᱜ ᱠᱟᱱᱟ, ᱥᱚᱸᱜᱮ ᱥᱚᱸᱜᱮ ᱵᱟᱭ ᱨᱚᱲ ᱫᱟᱲᱮᱭᱟᱜ ᱠᱟᱱᱟ᱾ ᱦᱮᱸ, ᱛᱚ ᱚᱱᱟ ᱞᱟᱹᱜᱤᱫ ᱛᱮ ᱤᱧᱟᱹᱜ ᱦᱩᱫᱤᱥ ᱨᱮ, ᱦᱮᱸ, ᱜᱨᱮᱡᱩᱭᱮᱴ ᱦᱩᱭ ᱞᱮᱱ ᱨᱮᱦᱚᱸ ᱯᱩᱛᱷᱤ ᱥᱚᱸᱜᱮ ᱫᱚ ᱮᱠᱷᱮ ᱡᱚᱲᱟᱣ ᱛᱟᱦᱮᱱ ᱡᱟᱹᱨᱩᱲᱟ᱾ ᱡᱟᱹᱨᱩᱲᱟ, ᱦᱮᱸ᱾ ᱟᱨ ᱱᱤᱛ ᱦᱟᱭᱟᱨ ᱮᱰᱩᱠᱮᱥᱚᱱ ᱨᱮ ᱢᱮᱱᱟᱢᱟ, ᱥᱯᱮᱥᱟᱞ ᱥᱮᱠᱨᱮᱴᱟᱨᱤ᱾ ᱱᱚᱰᱮ ᱦᱮᱡ ᱠᱟᱛᱮ ᱫᱚ ᱪᱮᱫ ᱞᱮᱠᱟ ᱮᱢ ᱧᱮᱞ ᱠᱮᱫᱟ? ᱟᱨ ᱵᱤᱥᱮᱥ ᱠᱟᱭ ᱫᱚ ᱱᱚᱣᱟ ᱵᱟᱰᱟᱭ ᱥᱟᱱᱟ ᱞᱮᱭᱟ ᱡᱮ ᱜᱚᱜᱚ ᱠᱚ, ᱛᱤᱨᱞᱟᱹ ᱠᱚ ᱞᱟᱹᱜᱤᱫ ᱪᱮᱫ ᱞᱮᱠᱟ, ᱪᱮᱫ ᱮᱢ ᱧᱟᱢ ᱠᱮᱫᱟ ᱟᱱᱟᱴ ᱠᱚ, ᱥᱮ ᱪᱮᱫ ᱞᱮᱠᱟᱢ ᱟᱴᱠᱟᱨ ᱠᱮᱫᱟ? ᱟᱥᱚᱞ ᱢᱮᱱᱮᱡᱤᱝ ᱰᱤᱨᱮᱠᱴᱚᱨ ᱛᱤᱱ ᱥᱚᱢᱚᱭ ᱤᱧ ᱛᱟᱦᱮᱸ ᱠᱟᱱ ᱴᱨᱟᱭᱵᱟᱞ ᱰᱮᱵᱷᱞᱚᱯᱢᱮᱱᱴ ᱠᱳᱚᱯᱟᱨᱮᱴᱤᱵᱷ ᱠᱚᱨᱯᱳᱨᱮᱥᱚᱱ ᱨᱮ, ᱩᱱ ᱥᱚᱢᱚᱭ ᱢᱤᱫᱴᱮᱱ ᱰᱤᱠᱥᱱᱟᱨᱤ ᱞᱮ ᱵᱮᱱᱟᱣ ᱞᱮᱫᱟ᱾ ᱟᱪᱪᱷᱟ᱾ ᱛᱚ ᱚᱱᱟ ᱫᱚ ᱴᱨᱟᱭᱞᱤᱝᱜᱩᱣᱟᱞ ᱰᱤᱠᱥᱱᱟᱨᱤ ᱠᱟᱱᱟ, ᱵᱟᱝᱞᱟ, ᱤᱝᱞᱤᱥ ᱟᱨ ᱥᱟᱱᱛᱟᱞᱤ᱾ ᱦᱮᱸ, ᱦᱮᱸ᱾ ᱯᱨᱟᱭ 24,000 ᱞᱮᱠᱟ ᱥᱚᱵᱫᱚ ᱢᱮᱱᱟᱜᱼᱟ᱾ ᱩᱱ ᱥᱚᱢᱚᱭ ᱵᱩᱡᱷᱟᱹᱣ ᱠᱤᱫᱟᱹᱧ ᱡᱮ ᱥᱟᱱᱛᱟᱞᱤ ᱵᱷᱟᱥᱟ ᱡᱩᱫᱤ ᱱᱚᱣᱟ ᱵᱚᱱ ᱵᱟᱲᱦᱟᱣ ᱵᱚᱱ ᱢᱮᱱᱠᱷᱟᱡ, ᱦᱮᱸ, ᱦᱮᱸ᱾ ᱛᱟᱦᱚᱞᱮ ᱮᱴᱟᱜ ᱵᱷᱟᱥᱟ ᱛᱮᱦᱚᱸ ᱮᱴᱟᱜ ᱦᱚᱲ ᱠᱚᱦᱚᱸ ᱚᱱᱟ ᱵᱩᱡᱷᱟᱹᱣ ᱡᱟᱹᱨᱩᱲ᱾ ᱦᱮᱸ᱾ ᱦᱮᱸ, ᱮᱠᱮᱱ ᱟᱵᱚ ᱢᱚᱫᱽᱫᱷᱮ ᱨᱮᱜᱮ ᱚᱱᱟ ᱵᱚᱱ ᱫᱚᱦᱚ ᱞᱮᱠᱷᱟᱱ, ᱡᱚᱛᱚ ᱦᱚᱲ ᱡᱮᱢᱚᱱ ᱢᱮᱱᱟᱠᱚ ᱥᱟᱱᱛᱟᱞᱤ ᱵᱷᱟᱥᱟ, ᱟᱪᱪᱷᱟ, ᱚᱱᱟ ᱫᱚ ᱪᱮᱫ ᱞᱮᱠᱟ? ᱛᱚ ᱟᱵᱚᱣᱟᱜ ᱵᱷᱟᱥᱟ ᱦᱚᱸ ᱯᱟᱥᱱᱟᱣ ᱡᱟᱹᱨᱩᱲ᱾ ᱯᱟᱥᱱᱟᱣ ᱡᱟᱹᱨᱩᱲ᱾ ᱠᱟᱨᱚᱱ ᱤᱧᱟᱹᱜ ᱦᱩᱫᱤᱥ ᱨᱮ ᱚᱱᱟ ᱰᱤᱠᱥᱱᱟᱨᱤ ᱵᱮᱱᱟᱣ ᱥᱚᱢᱚᱭ ᱜᱮ ᱤᱧᱤᱧ ᱧᱮᱞ ᱠᱮᱫᱟ ᱡᱮ ᱵᱤᱵᱷᱤᱱᱱᱚ ᱵᱷᱟᱥᱟ ᱨᱮᱱᱟᱜ ᱢᱤᱫᱴᱮᱱ ᱥᱚᱵᱫᱚ ᱨᱮᱱᱟᱜ ᱯᱟᱥᱮᱡ ᱢᱤᱫᱴᱮᱱ ᱥᱚᱵᱫᱚ ᱛᱮᱜᱮ ᱟᱭᱢᱟ ᱨᱚᱠᱚᱢ ᱠᱚ ᱯᱨᱚᱠᱟᱥ ᱮᱫᱟ᱾ ᱦᱮᱸ᱾ ᱢᱮᱱᱠᱷᱟᱱ ᱥᱟᱱᱛᱟᱞᱤ ᱛᱮᱫᱚ ᱢᱟᱱᱮ ᱢᱤᱫᱴᱮᱱ ᱥᱚᱵᱫᱚ ᱥᱮ ᱢᱤᱫᱴᱮᱱ ᱢᱟᱱᱮ ᱡᱮᱥᱪᱟᱨ, ᱢᱟᱱᱮ ᱡᱮᱢᱚᱱ ᱫᱩᱲᱩᱵ, ᱦᱚᱲ ᱠᱚ ᱫᱩᱲᱩᱵ, ᱰᱟᱝᱨᱟ ᱠᱚ ᱵᱩᱨᱩᱢᱚᱜ, ᱪᱮᱬᱮ ᱠᱚ ᱟᱵᱚᱜ ᱠᱟᱱᱟ᱾ ᱦᱮᱸ, ᱢᱮᱱᱠᱷᱟᱱ ᱩᱱᱟᱹᱜ ᱠᱤᱥᱟᱹᱬ ᱢᱤᱫᱴᱮᱱ ᱯᱟᱹᱨᱥᱤ, ᱡᱮᱦᱮᱛᱩ ᱚᱱᱠᱟ ᱯᱨᱚᱪᱟᱨ ᱥᱮ ᱯᱟᱥᱱᱟᱣ ᱞᱟᱹᱜᱤᱫ ᱥᱮᱨᱚᱠᱚᱢ ᱵᱟᱹᱱᱩᱜᱼᱟ᱾ ᱦᱮᱸ, ᱦᱚᱭᱛᱳ ᱵᱚᱱ ᱯᱟᱥᱱᱟᱣᱮᱫ ᱜᱮᱭᱟ, ᱢᱮᱱᱠᱷᱟᱱ ᱚᱠᱟ ᱴᱷᱮᱡ ᱪᱚ ᱡᱚᱛᱚ ᱦᱚᱲ ᱴᱷᱮᱡ ᱫᱚ ᱵᱟᱝ ᱪᱟᱞᱟᱜ ᱠᱟᱱᱟ᱾ ᱦᱮᱸ, ᱛᱚ ᱚᱱᱟ ᱢᱤᱫᱴᱮᱱ ᱟᱹᱰᱤ ᱡᱟᱹᱨᱩᱲᱟ᱾ ᱟᱹᱰᱤ ᱡᱟᱹᱨᱩᱲᱟ᱾ ᱦᱮᱸ, ᱟᱨ ᱩᱪᱪᱚ ᱥᱤᱠᱠᱷᱟ ᱵᱤᱵᱷᱟᱜᱽ ᱨᱮ ᱦᱮᱡ ᱠᱟᱛᱮᱱ ᱱᱚᱣᱟ ᱤᱧ ᱟᱴᱠᱟᱨ ᱠᱟᱜᱼᱟ, ᱟᱭᱢᱟ ᱠᱚᱞᱮᱡᱽ ᱢᱮᱱᱟᱜᱼᱟ, ᱤᱭᱩᱱᱤᱵᱷᱟᱨᱥᱤᱴᱤ ᱢᱮᱱᱟᱜᱼᱟ, ᱢᱮᱱᱠᱷᱟᱱ ᱦᱚᱲ ᱯᱨᱚᱯᱷᱮᱥᱟᱨ ᱠᱚᱫᱚ ᱟᱹᱰᱤ ᱠᱚ ᱠᱚᱢᱟ᱾ ᱟᱹᱰᱤ ᱠᱚ ᱠᱚᱢᱟ᱾ ᱟᱫᱚ ᱵᱷᱮᱠᱮᱱᱥᱤ ᱛᱟᱦᱮᱱ ᱨᱮᱦᱚᱸ ᱪᱮᱫᱟᱜ ᱵᱟᱠᱚ ᱦᱤᱡᱩᱜ ᱠᱟᱱᱟ? ᱛᱟᱦᱚᱞᱮ ᱵᱩᱡᱷᱟᱹᱜ ᱠᱟᱱᱟ ᱡᱮ ᱟᱵᱚ ᱦᱚᱲ ᱥᱮ ᱟᱹᱫᱤᱵᱟᱹᱥᱤ ᱠᱚᱦᱚᱸ ᱢᱟᱫᱽᱫᱷᱚᱢᱤᱠ ᱥᱮ ᱩᱪᱪᱚ ᱢᱟᱫᱽᱫᱷᱚᱢᱤᱠ ᱥᱮ ᱜᱨᱮᱡᱩᱭᱮᱴ ᱛᱟᱭᱱᱚᱢ ᱠᱟᱛᱮ ᱞᱟᱦᱟ ᱥᱮᱫ ᱫᱚ ᱯᱟᱲᱦᱟᱜ ᱵᱟᱠᱚ ᱥᱮᱬᱟᱭᱮᱫᱟ᱾ ᱦᱮᱸ᱾ ᱟᱨ ᱚᱠᱚᱭ ᱠᱚ ᱥᱮᱬᱟᱭᱮᱫ, ᱩᱱᱠᱩ ᱫᱚ ᱦᱚᱭᱛᱳ ᱱᱚᱛᱮ ᱵᱟᱠᱚ ᱦᱤᱡᱩᱜ ᱠᱟᱱᱟ, ᱮᱴᱟᱜ ᱥᱮᱫ ᱠᱚ ᱪᱟᱞᱟᱜ ᱠᱟᱱᱟ᱾ ᱦᱮᱸ, ᱦᱮᱸ᱾ ᱥᱮ ᱟᱨᱦᱚᱸ ᱦᱩᱭ ᱫᱟᱲᱮᱭᱟᱜᱼᱟ ᱡᱮ ᱵᱟᱠᱚ ᱵᱟᱰᱟᱭᱟ ᱡᱮ ᱠᱚᱞᱮᱡᱽ ᱨᱮ ᱵᱚᱞᱚᱜ ᱞᱟᱹᱜᱤᱫ ᱫᱚ ᱪᱮᱫ ᱯᱚᱨᱤᱠᱠᱷᱟᱧ ᱮᱢᱟ᱾ ᱦᱮᱸ, ᱦᱮᱸ᱾ ᱦᱮᱸ, ᱪᱮᱫ ᱞᱮᱠᱟᱛᱮ ᱠᱚᱞᱮᱡᱽ ᱨᱮᱱᱟᱜ ᱪᱟᱹᱠᱨᱤ ᱫᱚ, ᱮᱥᱤᱥᱴᱮᱱᱴ ᱯᱨᱚᱯᱷᱮᱥᱟᱨ ᱨᱮᱱᱟᱜ ᱪᱟᱹᱠᱨᱤ ᱫᱚᱧ ᱧᱟᱢᱟ᱾ ᱛᱚ ᱚᱱᱟ ᱠᱚ ᱞᱟᱹᱜᱤᱫ ᱟᱵᱚ ᱚᱠᱚᱭ ᱵᱚᱱ ᱞᱟᱦᱟ ᱪᱟᱞᱟᱣ ᱟᱠᱟᱱ, ᱟᱵᱚ ᱦᱚᱸ ᱚᱠᱚᱭ ᱟᱵᱚᱨᱮᱱ ᱜᱤᱫᱽᱨᱟᱹ ᱠᱚ, ᱚᱠᱚᱭ ᱠᱚ ᱢᱟᱥᱴᱟᱨᱥ ᱠᱚ, ᱢᱟᱱᱮ ᱮᱢ.ᱮ ᱠᱚ ᱯᱟᱥᱮᱫ ᱥᱮ ᱮᱢ.ᱮᱥ.ᱥᱤ ᱠᱚ ᱯᱟᱥᱮᱫ ᱥᱮ ᱮᱢ.ᱯᱷᱤᱞ ᱮᱫ ᱠᱚ, ᱦᱮᱸ, ᱦᱮᱸ᱾ ᱩᱱᱠᱩ ᱛᱷᱚᱲᱟ ᱜᱟᱭᱤᱰ ᱠᱚ᱾ ᱜᱟᱭᱤᱰ ᱠᱚ᱾ ᱱᱚᱣᱟ ᱫᱚ ᱟᱹᱰᱤ ᱢᱟᱨᱟᱝ ᱠᱟᱛᱷᱟ, ᱢᱤᱫᱴᱮᱱ ᱟᱹᱰᱤ ᱢᱟᱨᱟᱝ ᱤᱥᱩ ᱠᱟᱱᱟ ᱟᱵᱚ ᱥᱟᱶᱛᱟ ᱞᱟᱹᱜᱤᱫ, ᱡᱮ ᱯᱨᱚᱯᱟᱨ ᱜᱟᱭᱰᱮᱱᱥ ᱵᱟᱠᱚ ᱧᱟᱢᱮᱫ ᱠᱟᱱᱟ᱾ ᱪᱟᱞᱟᱣᱮᱱ ᱫᱤᱱ ᱠᱚᱨᱮ ᱢᱤᱫ ᱵᱟᱨ ᱦᱚᱲ ᱥᱟᱶ ᱛᱩᱞᱩᱡ ᱱᱚᱝᱠᱟ ᱜᱟᱞᱢᱟᱨᱟᱣ ᱦᱩᱭ ᱞᱮᱱ ᱨᱮ ᱱᱚᱣᱟ ᱦᱚᱸ ᱵᱩᱡᱷᱟᱹᱣ ᱟᱴᱠᱟᱨ ᱠᱮᱫᱟ ᱡᱮ WBCS ᱥᱮᱫ ᱦᱚᱸ ᱟᱹᱰᱤ ᱠᱚᱢ ᱠᱚ ᱦᱤᱡᱩᱜ ᱠᱟᱱᱟ᱾ ᱟᱠᱚᱣᱟᱜ ᱡᱚᱥ ᱛᱮᱫ ᱜᱮ ᱚᱱᱟ ᱵᱟᱠᱚ ᱫᱚᱦᱚᱭᱮᱫ ᱠᱟᱱᱟ᱾ ᱟᱨ ᱱᱤᱛ ᱟᱢ ᱦᱚᱸᱢ ᱞᱟᱹᱭ ᱠᱮᱫᱟ ᱡᱮ ᱱᱚᱣᱟ ᱮᱰᱩᱠᱮᱥᱚᱱ ᱞᱟᱭᱤᱱ, ᱦᱟᱭᱟᱨ ᱮᱰᱩᱠᱮᱥᱚᱱ ᱥᱮᱫ ᱦᱚᱸ ᱟᱹᱰᱤ ᱠᱚᱢ ᱜᱮᱵᱚᱱ ᱦᱤᱡᱩᱜ ᱠᱟᱱᱟ᱾ ᱟᱫᱚ ᱪᱮᱫ ᱟᱢ ᱢᱤᱫᱴᱮᱡ ᱱᱚᱝᱠᱟᱱ ᱦᱩᱫᱟᱹ ᱨᱮ ᱥᱮᱴᱮᱨ ᱠᱟᱛᱮ ᱪᱮᱫ ᱮᱢ ᱦᱩᱫᱤᱥ ᱮᱫᱟ ᱡᱮ ᱥᱚᱢᱟᱡᱽ ᱨᱮ ᱟᱵᱚᱨᱮᱱ ᱜᱤᱫᱽᱨᱟᱹ ᱠᱚ, ᱚᱠᱚᱭ ᱠᱚ ᱯᱟᱲᱦᱟᱜ ᱠᱟᱱ ᱡᱩᱣᱟᱹᱱ ᱯᱟᱹᱴᱷᱩᱣᱟᱹ ᱠᱚ, ᱩᱱᱠᱩ ᱱᱚᱣᱟ ᱥᱮᱫ ᱞᱟᱦᱟ ᱠᱚ ᱞᱟᱹᱜᱤᱫ ᱪᱮᱫ ᱠᱚ ᱦᱩᱭᱩᱜ ᱡᱟᱹᱨᱩᱲ? ᱯᱨᱚᱛᱷᱚᱢ ᱠᱟᱛᱷᱟ ᱫᱚ ᱦᱩᱭᱩᱜ ᱠᱟᱱᱟ ᱡᱮ ᱟᱵᱚᱣᱟᱜ ᱦᱩᱫᱤᱥ ᱨᱮ ᱥᱮ ᱜᱚᱜᱚ ᱵᱟᱵᱟᱣᱟᱜ ᱦᱩᱫᱤᱥ ᱨᱮ ᱥᱮ ᱯᱷᱟᱥᱴ ᱞᱟᱨᱱᱟᱨᱥ ᱚᱠᱚᱭ ᱠᱟᱱᱟ ᱠᱚ, ᱩᱱᱠᱩ ᱫᱚᱠᱚ ᱵᱟᱰᱟᱭᱟ ᱡᱮ ᱡᱩᱫᱤᱧ ᱜᱨᱮᱡᱩᱭᱮᱴ ᱥᱮ ᱢᱟᱥᱴᱟᱨᱥ ᱤᱧ ᱠᱚᱢᱯᱞᱤᱴ ᱞᱮᱠᱷᱟᱡ, ᱛᱟᱦᱞᱮ ᱯᱨᱚᱛᱷᱚᱢ ᱪᱟᱹᱠᱨᱤ ᱫᱚ ᱦᱩᱭᱩᱜ ᱠᱟᱱᱟ ᱥᱠᱩᱞ ᱴᱤᱪᱟᱨ᱾ ᱦᱮᱸ᱾ ᱢᱮᱱᱠᱷᱟᱡ ᱩᱱᱤ ᱡᱮ ᱠᱚᱞᱮᱡᱽ ᱴᱤᱪᱟᱨ ᱮ ᱦᱩᱭ ᱫᱟᱲᱮᱭᱟᱜᱼᱟ, ᱪᱮᱫ ᱞᱮᱠᱟᱛᱮ ᱦᱩᱭᱩᱜᱼᱟ, ᱚᱱᱟ ᱦᱚᱭᱛᱳ ᱵᱟᱭ ᱵᱟᱰᱟᱭᱟ᱾ ᱟᱫᱚ ᱱᱚᱣᱟ ᱵᱟᱰᱟᱭ ᱦᱚᱪᱚ ᱠᱚ ᱞᱟᱹᱜᱤᱫ ᱪᱮᱫ ᱱᱚᱝᱠᱟ ᱫᱚ ᱵᱟᱝ ᱦᱩᱭ ᱫᱟᱲᱮ ᱠᱚᱜᱼᱟ ᱡᱮ ᱚᱱᱠᱟᱱ ᱚᱨᱜᱟᱱᱟᱭᱡᱮᱥᱚᱱᱥ ᱠᱚ, ᱡᱮᱢᱚᱱ ᱠᱳᱪᱤᱝ ᱞᱮᱠᱟ ᱥᱮ ᱚᱱᱠᱟᱱ ᱜᱟᱭᱰᱮᱱᱥ? ᱦᱮᱸ, ᱜᱟᱭᱰᱮᱱᱥ ᱦᱚᱸ ᱡᱟᱹᱨᱩᱲ᱾ ᱡᱮᱢᱚᱱ ᱚᱱᱟ ᱢᱮᱱᱮᱡᱤᱝ ᱰᱤᱨᱮᱠᱴᱚᱨ ᱛᱟᱦᱮᱱ ᱥᱚᱢᱚᱭ WBCS coaching rice ᱢᱟᱫᱽᱫᱷᱚᱢ ᱛᱮ, ᱢᱟᱱᱮ, ᱟᱞᱮ ᱞᱮ ᱮᱢᱟᱜ ᱠᱚ ᱛᱟᱦᱮᱸᱭᱟ᱾ ᱛᱚ ᱩᱱ ᱥᱚᱢᱚᱭ ᱛᱤᱱᱟᱹᱜ ᱜᱤᱫᱽᱨᱟᱹ ᱠᱚ, ᱢᱟᱱᱮ, ᱦᱮᱡ ᱞᱮᱱᱟ, ᱦᱚᱭᱛᱳ WBCS group A ᱨᱮᱫᱚ ᱵᱟᱠᱚ ᱫᱟᱲᱮ ᱠᱟᱣᱫᱟ, ᱢᱮᱱᱠᱷᱟᱱ C, D ᱨᱮᱫᱚ ᱠᱚ ᱧᱟᱢ ᱠᱟᱜᱼᱟ᱾ ᱦᱮᱸ, ᱢᱤᱫ ᱵᱟᱨ ᱠᱚ ᱧᱟᱢ ᱠᱟᱜᱼᱟ᱾ ᱟᱨ ᱵᱟᱹᱠᱤ ᱡᱚᱛᱚ ᱜᱮ ᱥᱠᱩᱞ ᱴᱤᱪᱟᱨ ᱵᱟᱝᱠᱷᱟᱡ ᱚᱱᱟ ᱵᱤᱵᱷᱤᱱᱱᱚ ᱫᱷᱚᱨᱚᱱ ᱨᱮᱱᱟᱜ ᱪᱟᱹᱠᱨᱤ ᱯᱚᱨᱤᱠᱠᱷᱟ ᱨᱮᱠᱚ ᱥᱟᱠᱥᱮᱥ ᱟᱠᱟᱱᱟ᱾ ᱟᱪᱪᱷᱟ᱾ ᱢᱮᱱᱠᱷᱟᱡ ᱵᱟᱝ ᱧᱟᱢ ᱨᱮᱱᱟᱜ ᱯᱮᱪᱷᱚᱱ ᱨᱮ ᱢᱤᱫᱴᱮᱱ ᱠᱟᱛᱷᱟ, ᱚᱱᱮ ᱞᱟᱦᱟ ᱚᱠᱟᱧ ᱢᱮᱱ ᱠᱮᱫ, ᱟᱯᱷᱴᱟᱨ ᱜᱨᱮᱡᱩᱭᱮᱥᱚᱱ ᱩᱱᱠᱩ ᱫᱚ ᱯᱟᱲᱦᱟᱜ ᱥᱚᱸᱜᱮ ᱟᱨ ᱡᱟᱦᱟᱱ ᱥᱚᱢᱯᱚᱨᱠᱚ ᱵᱟᱹᱱᱩᱜᱼᱟ᱾ ᱛᱮᱦᱮᱧᱟᱜ ᱜᱟᱞᱢᱟᱨᱟᱣ ᱫᱚ ᱱᱮᱰᱮ ᱜᱮᱵᱚᱱ ᱢᱩᱪᱟᱹᱫ ᱮᱫ ᱠᱟᱱᱟ, ᱢᱮᱱᱠᱷᱟᱱ ᱟᱨᱦᱚᱸ ᱢᱟᱱᱚᱛᱤᱭᱟᱹ ᱥᱚᱸᱜᱮ ᱱᱚᱝᱠᱟ ᱜᱮ ᱫᱟᱢᱟᱱ ᱠᱟᱛᱷᱟ ᱠᱚᱵᱚᱱ ᱟᱸᱡᱚᱢᱟ᱾ ᱟᱨ ᱱᱚᱣᱟ ᱫᱚ ᱜᱟᱞᱢᱟᱨᱟᱣ ᱨᱮᱭᱟᱜ ᱫᱚᱥᱟᱨ ᱵᱷᱟᱜᱽ ᱨᱮ ᱟᱨᱦᱚᱸ ᱱᱟᱦᱟᱜ ᱵᱚᱱ ᱟᱸᱡᱚᱢᱟ᱾ ᱢᱟᱱᱚᱛᱤᱭᱟᱹ, ᱟᱹᱰᱤ ᱜᱩᱱ ᱢᱟᱱᱟᱣ ᱡᱚᱦᱟᱨ᱾ ᱞᱟᱦᱟᱣᱟᱠᱟᱱ ᱛᱤᱨᱞᱟᱹ ᱪᱚᱱᱫᱚᱱᱤ ᱴᱩᱰᱩ ᱥᱟᱶ ᱠᱩᱯᱩᱞᱤ ᱨᱚᱯᱚᱲ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫᱟ᱾ ᱠᱩᱠᱞᱤ ᱨᱮᱫᱚ ᱛᱟᱦᱮᱸ ᱠᱟᱱᱟᱭ ᱱᱟᱣᱢᱤ ᱥᱟᱱᱛᱤ ᱦᱮᱢᱵᱽᱨᱚᱢ᱾ ᱱᱚᱣᱟ ᱠᱩᱯᱩᱞᱤ ᱨᱮᱭᱟᱜ ᱫᱚᱥᱟᱨ ᱥᱮ ᱢᱩᱪᱟᱹᱫ ᱦᱟᱹᱴᱤᱧ ᱫᱚᱯᱮ ᱟᱸᱡᱚᱢᱟ ᱜᱟᱯᱟᱱᱟᱜ ᱥᱟᱱᱛᱟᱲᱤ ᱟᱠᱷᱲᱟ ᱨᱮ᱾ ᱜᱟᱯᱟᱱᱟᱜ ᱥᱟᱱᱛᱟᱲᱤ ᱟᱠᱷᱲᱟ ᱨᱮ ᱟᱨ ᱯᱮ ᱟᱸᱡᱚᱢᱟ ᱥᱮᱨᱮᱧ ᱦᱟᱵᱩᱞ ᱢᱟᱱᱰᱤ ᱟᱨ ᱥᱟᱶᱛᱮᱱ ᱠᱚᱣᱟᱜ, ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱟᱫᱚ ᱡᱷᱚᱛᱚ ᱜᱮᱯᱮ ᱦᱮᱡ ᱟᱠᱟᱱᱟ ᱛᱚ? ᱦᱳᱭ, ᱜᱚᱲᱚᱢ ᱢᱮ ᱠᱩᱲᱤ ᱦᱟᱢᱟᱞ ᱦᱚᱲᱢᱚ ᱢᱮᱱᱟᱭᱟ ᱛᱚ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱦᱳᱭ, ᱱᱚᱝᱠᱟᱱ ᱦᱟᱞᱚᱛ ᱨᱮᱫᱚ ᱜᱚᱲᱚᱢ ᱠᱩᱲᱤᱭᱟᱜ ᱥᱮᱵᱟ ᱡᱚᱛᱚᱱ ᱨᱮᱱᱟᱜ ᱟᱹᱰᱤ ᱜᱮ ᱞᱟᱹᱠᱛᱤᱭᱟ᱾ ᱦᱳᱭ, ᱤᱱᱟᱹ ᱛᱮᱜᱮ ᱞᱮ ᱦᱮᱡ ᱮᱱᱟ᱾ ᱵᱟᱲᱟᱭ ᱜᱮᱭᱟᱢ ᱡᱟᱹᱱᱤᱡ, ᱦᱟᱢᱟᱞ ᱦᱚᱲᱢᱚ ᱟᱭᱳᱣᱟᱜ ᱠᱷᱟᱞᱟᱥᱚᱜ ᱞᱟᱦᱟ ᱟᱨ ᱛᱟᱭᱱᱚᱢ ᱠᱚᱢ ᱠᱟᱛᱮ ᱯᱮ ᱫᱷᱟᱣ ᱠᱟᱛᱮ ᱰᱟᱠᱛᱟᱨ ᱴᱷᱮᱱ ᱧᱮᱞ ᱦᱚᱪᱚ ᱞᱟᱹᱠᱛᱤ ᱠᱟᱱᱟ᱾ ᱦᱳᱭ, ᱵᱟᱲᱟᱭ ᱜᱤᱭᱟᱹᱧ᱾ ᱟᱨ ᱪᱮᱫ ᱠᱚᱢ ᱵᱟᱲᱟᱭᱟ? ᱦᱟᱢᱟᱞ ᱦᱚᱲᱢᱚ ᱛᱟᱦᱮᱱ 4 ᱪᱟᱸᱫᱚ ᱢᱩᱫᱽᱨᱮ ᱵᱟᱨ ᱫᱷᱟᱣ ᱴᱤᱴᱮᱱᱟᱥ ᱴᱚᱠᱥᱚᱭᱮᱰ ᱟᱨ ᱢᱟᱭᱟᱢ ᱠᱚᱢᱚᱜ ᱴᱮᱠᱟᱣ ᱫᱟᱨᱟᱢ ᱞᱟᱹᱜᱤᱫ ᱟᱭᱨᱚᱱ ᱟᱨ ᱯᱷᱚᱞᱤᱠ ᱮᱥᱤᱰ ᱵᱚᱲᱤ ᱡᱚᱢ ᱦᱚᱪᱚ ᱦᱩᱭᱩᱜᱼᱟ᱾ ᱦᱳᱭ, ᱡᱚᱢ ᱦᱚᱪᱚ ᱨᱮᱱᱟᱜ ᱪᱮᱫ ᱮᱢ ᱞᱟᱹᱭ ᱠᱮᱫᱟ ᱵᱟᱹᱧ ᱵᱩᱡᱽ ᱫᱟᱲᱮᱭᱟᱫᱟ, ᱛᱚᱵᱮ ᱱᱚᱣᱟ ᱫᱚᱧ ᱵᱩᱡᱟ, ᱰᱟᱠᱛᱟᱨᱟᱜ ᱠᱟᱛᱷᱟ ᱞᱮᱠᱟᱛᱮ ᱡᱚᱢ ᱦᱚᱪᱚ ᱦᱩᱭᱩᱜᱼᱟ᱾ ᱚᱱᱟ ᱥᱩᱢᱩᱝ ᱫᱚ ᱵᱟᱝ᱾ ᱦᱮᱸ? ᱚᱯᱩᱥᱴᱤ ᱴᱮᱠᱟᱣ ᱫᱟᱨᱟᱢ ᱞᱟᱹᱜᱤᱫ ᱯᱩᱥᱴᱤ ᱧᱟᱢᱚᱜ ᱞᱮᱠᱟᱱᱟᱜ ᱟᱦᱟᱨ ᱠᱚ ᱡᱚᱢ ᱦᱚᱪᱚ ᱦᱩᱭᱩᱜᱼᱟ᱾ ᱦᱮᱸ, ᱥᱟᱶᱛᱮ ᱩᱭᱦᱟᱹᱨ ᱫᱚᱦᱚ ᱞᱟᱹᱠ ᱠᱟᱱᱟ, ᱦᱟᱢᱟᱞ ᱦᱚᱲᱢᱚ ᱟᱭᱳ ᱦᱚᱲᱟᱜ ᱫᱚ ᱡᱟᱹᱥᱛᱤ ᱡᱤᱨᱟᱹᱣ ᱨᱮᱱᱟᱜ ᱦᱚᱸ ᱞᱟᱹᱠᱛᱤ ᱢᱮᱱᱟᱜᱼᱟ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾